ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱩᱫᱟᱹᱢ ᱥᱚᱨᱮᱱ᱾ ᱥᱮᱵᱮᱡ ᱥᱮᱵᱮᱡ ᱫᱟᱜ ᱨᱮ ᱜᱚᱭᱟᱢᱟ ᱜᱚᱝᱜᱟ ᱨᱮ ᱦᱤᱞᱤᱧ ᱫᱟᱫᱟᱧ ᱠᱤᱱ ᱟᱹᱛᱩᱜ ᱠᱟᱱ ᱫᱚ, ᱦᱤᱞᱤᱧ ᱫᱟᱫᱟᱧ ᱠᱤᱱ ᱟᱹᱛᱩᱜ ᱠᱟᱱ ᱫᱚ᱾ ᱦᱤᱞᱤᱧᱟᱜ ᱰᱩᱨᱩᱭᱟᱹ ᱫᱟᱫᱟᱧᱟᱜ ᱛᱤᱨᱭᱳ ᱛᱟᱞᱟ ᱪᱩᱞᱟ ᱨᱮ ᱩᱯᱮᱞ᱾ 16 ᱜᱚᱴᱟᱝ ᱱᱟᱜᱟᱨ ᱢᱟᱰᱮᱨ ᱞᱟᱹᱜᱤᱫ ᱛᱮ ᱠᱮᱱᱫᱨᱤᱭᱚ ᱥᱚᱨᱠᱟᱨ ᱯᱨᱟᱭ 73 ᱠᱟᱨᱳᱲ ᱴᱟᱠᱟᱭ ᱢᱚᱧᱡᱩᱨ ᱟᱠᱟᱫᱟ᱾ ᱚᱱᱟ ᱱᱟᱜᱟᱨ ᱢᱟᱰᱮᱨ ᱠᱚᱨᱮ ᱵᱟᱹᱪᱷᱱᱤᱛ ᱵᱳᱨᱰ ᱦᱮᱱᱟᱜ ᱟᱠᱟᱫᱟ ᱟᱨ ᱱᱟᱜᱟᱨ ᱢᱟᱰᱮᱨᱟᱜ ᱟᱯᱱᱟᱨᱟᱜ ᱥᱮ ᱱᱤᱡᱚᱥᱥᱚ ᱟᱭ ᱵᱟᱹᱲᱛᱤ ᱯᱚᱱᱚᱛ ᱨᱮᱭᱟᱜ GSDP ᱛᱩᱱᱩᱡ ᱛᱮ ᱵᱮᱥᱤ ᱦᱩᱭ ᱟᱠᱟᱱᱟ᱾ ᱱᱚᱣᱟ ᱵᱟᱨᱭᱟ ᱥᱚᱨᱛᱚᱭ ᱯᱩᱨᱚᱱ ᱟᱠᱟᱫ ᱛᱮ ᱠᱟᱹᱣᱰᱤ ᱵᱟᱠᱷᱨᱟᱣ ᱟᱠᱟᱱᱟ᱾ ᱨᱮᱥᱚᱱ ᱵᱤᱞᱤ ᱨᱮ ᱟᱱᱟᱴ ᱟᱨ ᱞᱟᱹᱞᱤᱥ ᱠᱚ ᱴᱷᱟᱹᱣᱠᱟᱹ ᱠᱟᱛᱮ ᱩᱥᱟᱹᱨᱟ ᱛᱮ ᱥᱚᱞᱦᱮ ᱠᱟᱜ ᱨᱮᱱᱟᱜ ᱡᱚᱥ ᱨᱮ ᱡᱚᱢᱟᱜ ᱫᱚᱯᱛᱚᱨ ᱫᱚ ᱛᱚᱸᱜᱮ ᱪᱟᱸᱫᱚ ᱠᱷᱚᱱ ᱜᱮ ᱯᱚᱱᱚᱛ ᱨᱮᱭᱟᱜ ᱡᱷᱚᱛᱚᱢ ᱱᱟᱜᱟᱨ ᱢᱟᱰᱮᱨ ᱟᱨ ᱵᱞᱚᱠ ᱨᱮ ᱪᱟᱸᱫᱚᱠᱤᱭᱟᱹ ᱫᱩᱯᱲᱩᱵ ᱥᱮ ᱢᱟᱥᱤᱠ ᱵᱳᱭᱴᱷᱚᱠ ᱠᱚᱨᱟᱣ ᱨᱮᱱᱟᱜ ᱮ ᱦᱩᱠᱩᱢ ᱟᱠᱟᱫᱟ᱾ ᱫᱩᱯᱲᱩᱵ ᱨᱮ ᱨᱮᱥᱚᱱ ᱰᱤᱞᱟᱨ, ᱰᱤᱥᱴᱨᱤᱵᱤᱭᱩᱴᱚᱨ, ᱜᱨᱟᱦᱚᱠ ᱯᱨᱚᱛᱤᱱᱤᱫᱷᱤ, ᱡᱚᱱᱚᱯᱨᱚᱛᱤᱱᱤᱫᱷᱤ, ᱥᱛᱷᱟᱱᱤᱭᱚ ᱯᱨᱚᱥᱟᱥᱚᱱ ᱟᱨ ᱡᱚᱢᱟᱜ ᱫᱚᱯᱛᱚᱨ ᱨᱮᱱ ᱚᱯᱷᱤᱥᱟᱨ ᱠᱚ ᱥᱮᱴᱮᱨ ᱛᱟᱦᱮᱱᱟ᱾ ᱫᱩᱯᱲᱩᱵ ᱨᱮ ᱥᱮᱴᱮᱨ ᱨᱮᱱᱟᱜ ᱞᱤᱥᱴᱤ, ᱜᱟᱞᱢᱟᱨᱟᱣ ᱯᱚᱱᱛᱷᱟ ᱥᱮ ᱯᱚᱫᱚᱠᱷᱮᱯ ᱥᱟᱶᱛᱮ ᱥᱟᱱᱟᱢ ᱛᱚᱛᱛᱷᱚ ᱱᱤᱨᱫᱤᱥᱴᱚ ᱯᱳᱨᱴᱟᱞ ᱨᱮ ᱟᱯᱞᱳᱰ ᱠᱚᱨᱟᱣ ᱦᱩᱭᱩᱜᱼᱟ ᱢᱮᱱᱛᱮ ᱠᱷᱟᱫᱽᱫᱚ ᱱᱤᱭᱟᱢᱚᱠ ᱠᱚ ᱦᱩᱠᱩᱢ ᱮᱢ ᱟᱠᱟᱱᱟ᱾ ᱟᱹᱰᱤ ᱥᱮᱨᱢᱟ ᱛᱟᱺᱜᱤ ᱛᱟᱭᱚᱢ ᱜᱷᱟᱴᱟᱞ ᱢᱟᱥᱴᱟᱨ ᱯᱞᱮᱱ ᱥᱩᱥᱟᱹᱨ ᱥᱮ ᱨᱩᱯᱟᱭᱚᱱ ᱨᱮ ᱯᱚᱱᱚᱛ ᱥᱚᱨᱠᱟᱨ ᱫᱚ ᱡᱚᱱᱚᱵᱚᱥᱚᱛᱤ ᱮᱞᱟᱠᱟ ᱵᱟᱦᱨᱮ ᱱᱚᱱᱱᱚᱛᱚᱢᱚ ᱯᱚᱨᱤᱢᱟᱱ ᱡᱚᱢᱤ ᱠᱤᱨᱤᱧ ᱦᱟᱛᱟᱣ ᱨᱮᱱᱟᱜ ᱮ ᱴᱷᱟᱲᱚ ᱜᱚᱴᱟ ᱟᱠᱟᱫᱟ᱾ ᱥᱮᱪ ᱟᱨ ᱡᱚᱞᱚᱯᱚᱛ ᱫᱚᱯᱛᱚᱨ ᱨᱮᱱ ᱤᱧᱡᱤᱱᱤᱭᱟᱨ ᱠᱚ ᱦᱟᱞᱮ ᱜᱮ ᱚᱸᱰᱮ ᱥᱮᱱ ᱠᱟᱛᱮ ᱫᱟᱜ ᱚᱰᱚᱠ ᱱᱟᱞᱟ ᱥᱮ ᱱᱤᱠᱟᱹᱥᱤ ᱥᱟᱶᱛᱮ ᱥᱟᱱᱟᱢ ᱞᱮᱠᱟᱱᱟᱜ ᱥᱚᱢᱤᱠᱠᱷᱟ ᱨᱮᱱᱟᱜ ᱠᱟᱹᱢᱤ ᱠᱚ ᱢᱩᱪᱟᱹᱫ ᱟᱠᱟᱫᱟ᱾ ᱯᱚᱦᱚᱞ ᱛᱮᱭᱟᱨ ᱱᱟᱹᱭ ᱚᱥᱟᱨ ᱠᱟᱜ ᱞᱟᱹᱜᱤᱫ ᱛᱮ ᱥᱛᱷᱟᱭᱤ ᱵᱷᱟᱵᱽᱛᱮ ᱡᱚᱢᱤ ᱱᱤᱛᱤ ᱢᱟᱱᱟᱣ ᱠᱟᱛᱮ ᱯᱨᱟᱭ 3500 ᱦᱮᱠᱴᱚᱨ ᱡᱚᱢᱤ ᱠᱤᱨᱤᱧ ᱠᱚᱨᱟᱣ ᱨᱮᱱᱟᱜ ᱯᱨᱚᱥᱛᱟᱵ ᱨᱤᱯᱳᱨᱴ ᱟᱠᱟᱨ ᱨᱮᱠᱚ ᱡᱚᱢᱟ ᱟᱠᱟᱫᱟ᱾ ᱞᱟᱹᱭ ᱛᱚᱨᱟ ᱞᱟᱹᱭ ᱠᱟᱱᱟ, ᱯᱨᱚᱠᱚᱞᱯᱚ ᱥᱩᱥᱟᱹᱨ ᱠᱟᱜ ᱨᱮ ᱯᱚᱱᱚᱛ ᱥᱚᱨᱠᱟᱨ ᱱᱮ ᱢᱩᱫᱽ ᱨᱮᱜᱮ ᱱᱤᱡᱮᱨᱟᱜ ᱛᱚᱦᱚᱵᱤᱞ ᱠᱷᱚᱱ 1500 ᱠᱟᱨᱳᱲ ᱴᱟᱠᱟᱭ ᱢᱚᱧᱡᱩᱨ ᱟᱠᱟᱫᱟ᱾ ᱚᱱᱟ ᱢᱩᱫᱽ ᱨᱮ ᱯᱩᱭᱞᱩ ᱯᱚᱨᱡᱟᱭ ᱨᱮ 500 ᱠᱟᱨᱳᱲ ᱴᱟᱠᱟ ᱵᱟᱠᱷᱨᱟᱣ ᱟᱠᱟᱱᱟ᱾ SSC ᱟᱜ ᱱᱟᱣᱟᱱ ᱵᱟᱦᱟᱞᱤ ᱯᱚᱨᱤᱠᱠᱷᱟ ᱨᱮ ᱚᱡᱳᱜᱽᱜᱚ ᱦᱤᱥᱟᱹᱵ ᱛᱮᱠᱚ ᱴᱷᱟᱹᱣᱠᱟᱹ ᱟᱠᱟᱱ ᱯᱨᱟᱨᱛᱷᱤ ᱠᱚ ᱩᱱᱠᱩ ᱫᱚ ᱵᱟᱝᱠᱚ ᱫᱩᱲᱩᱵ ᱫᱟᱲᱮᱭᱟᱜᱼᱟ ᱢᱮᱱᱛᱮ ᱠᱳᱞᱠᱟᱛᱟ ᱦᱟᱭᱠᱳᱨᱴ ᱮ ᱦᱩᱠᱩᱢ ᱟᱠᱟᱫᱟ᱾ ᱥᱩᱯᱨᱤᱢ ᱠᱳᱨᱴ ᱟᱜ ᱦᱩᱠᱩᱢ ᱞᱮᱠᱟᱨᱮ ᱡᱟᱹᱨᱤ ᱟᱠᱟᱱ ᱥᱠᱩᱞ ᱥᱟᱨᱵᱷᱤᱥ ᱠᱚᱢᱤᱥᱚᱱ ᱟᱜ ᱱᱟᱣᱟᱱ ᱱᱳᱴᱤᱥ ᱥᱮ ᱪᱮᱞᱮᱧᱡᱽ ᱠᱟᱛᱮ ᱫᱟᱭᱮᱨ ᱠᱟᱱ ᱟᱵᱮᱫᱚᱱᱟᱜ ᱥᱩᱱᱟᱹᱱᱤ ᱨᱮ ᱵᱤᱪᱟᱹᱨᱤᱭᱟᱹ ᱥᱩᱜᱚᱛᱚ ᱵᱷᱚᱴᱴᱟᱪᱟᱨᱡᱚ ᱛᱮᱦᱮᱧ ᱥᱚᱫᱚᱨ ᱠᱮᱫᱟᱭ, ᱚᱡᱳᱜᱽᱜᱚ ᱦᱤᱥᱟᱹᱵ ᱛᱮᱠᱚ ᱴᱷᱟᱹᱣᱠᱟᱹ ᱟᱠᱟᱱ ᱯᱨᱟᱨᱛᱷᱤ ᱡᱩᱫᱤ ᱱᱮ ᱢᱩᱫᱽ ᱨᱮᱠᱚ ᱟᱵᱮᱫᱚᱱ ᱠᱟᱫᱟ, ᱛᱚᱵᱮ ᱠᱷᱟᱱ ᱩᱱᱠᱩᱣᱟᱜ ᱚᱱᱟ ᱟᱵᱮᱫᱚᱱ ᱵᱟᱹᱛᱤᱞ ᱛᱟᱠᱚ ᱦᱩᱭᱩᱜᱼᱟ᱾ ᱯᱚᱱᱚᱛ ᱨᱮᱭᱟᱜ ᱥᱤᱢᱟᱹ ᱱᱟᱠᱷᱟ ᱚᱧᱪᱚᱞ ᱵᱟᱦᱨᱮ ᱠᱷᱚᱱ ᱚᱴᱟᱝ ᱦᱤᱡᱩᱜ ᱠᱟᱱ ᱫᱷᱩᱞᱤᱠᱚᱱᱟ ᱫᱩᱥᱚᱱ ᱴᱮᱠᱟᱣ ᱫᱟᱨᱟᱢ ᱨᱮ ᱨᱟᱡᱽᱡᱚ ᱫᱩᱥᱚᱱ ᱱᱤᱭᱚᱱᱛᱨᱚᱱ ᱯᱚᱨᱥᱚᱫ ᱟᱨ ᱵᱚᱱ ᱫᱚᱯᱛᱚᱨ ᱥᱟᱶᱛᱮ ᱡᱩᱢᱤᱫ ᱛᱮ ᱥᱚᱵᱩᱡ ᱵᱟᱭᱳ ᱥᱤᱞᱰ ᱯᱨᱚᱠᱚᱞᱯᱚ ᱠᱟᱹᱢᱤ ᱥᱩᱥᱟᱹᱨ ᱨᱮ ᱥᱮ ᱵᱟᱥᱛᱚᱵᱟᱭᱚᱱ ᱨᱮᱠᱤᱱ ᱠᱟᱹᱢᱤᱭᱮᱫ ᱠᱟᱱᱟ᱾ ᱥᱤᱢᱟᱹ ᱱᱟᱠᱷᱟ ᱡᱚᱯᱚᱲ ᱮᱞᱟᱠᱟ ᱨᱮ ᱫᱟᱨᱮ ᱪᱟᱨᱟ ᱨᱚᱦᱚᱭ ᱠᱟᱛᱮ ᱯᱨᱟᱠᱨᱤᱛᱤᱠ ᱫᱩᱥᱚᱱ ᱴᱮᱠᱟᱣ ᱫᱟᱨᱟᱢ ᱵᱚᱞᱚᱭ ᱛᱮᱭᱟᱨ ᱨᱮᱱᱟᱜ ᱱᱚᱣᱟ ᱯᱟᱱᱛᱷᱟ ᱨᱮᱭᱟᱜ ᱡᱚᱥ ᱫᱚ ᱯᱟᱭᱞᱚᱴ ᱯᱨᱚᱠᱚᱞᱯᱚ ᱦᱤᱥᱟᱹᱵ ᱛᱮ ᱡᱷᱟᱲᱜᱨᱟᱢ ᱨᱮᱭᱟᱜ ᱟᱥᱟᱱᱤ ᱵᱚᱱᱤ ᱟᱛᱳ ᱨᱮ ᱯᱨᱟᱭ 7 ᱠᱤᱞᱳᱢᱤᱴᱟᱨ ᱯᱩᱭᱞᱩ ᱫᱷᱟᱯ ᱨᱮ ᱵᱟᱭᱳᱥᱤᱞᱰ ᱵᱮᱨᱮᱫ ᱟᱠᱟᱱᱟ᱾ ᱡᱟᱹᱯᱩᱫ ᱮᱛᱚᱦᱚᱵ ᱥᱟᱶ ᱥᱟᱶ ᱜᱮ ᱡᱷᱟᱲᱜᱨᱟᱢ ᱟᱨ ᱯᱩᱨᱩᱞᱤᱭᱟᱹ ᱨᱮ ᱫᱟᱨᱮ ᱪᱟᱨᱟ ᱨᱚᱦᱚᱭ ᱮᱛᱚᱦᱚᱵ ᱟᱠᱟᱱᱟ᱾ ᱱᱚᱫᱤᱭᱟ ᱨᱮᱭᱟᱜ ᱠᱟᱞᱤᱜᱚᱸᱡᱽ ᱨᱮ ᱵᱤᱫᱷᱟᱱ ᱥᱚᱵᱷᱟ ᱫᱚᱦᱲᱟ ᱵᱟᱪᱷᱱᱟᱣ ᱨᱮᱭᱟᱜ ᱚᱨᱡᱚ ᱪᱷᱟᱹᱴᱭᱟᱹᱨ ᱫᱤᱱ ᱵᱳᱢᱟᱵᱟᱡᱤ ᱜᱷᱚᱴᱚᱱ ᱛᱮ ᱜᱚᱡ ᱮᱱ 9 ᱥᱮᱨᱢᱟ ᱩᱢᱮᱨᱟᱱ ᱛᱟᱢᱟᱱᱱᱟ ᱠᱷᱟᱛᱩᱱ ᱨᱮᱱ ᱚᱲᱟᱜ ᱦᱚᱲ ᱥᱟᱶᱛᱮ ᱧᱟᱯᱟᱢ ᱨᱮ ᱛᱮᱦᱮᱧ ᱡᱟᱹᱛᱤᱭᱚ ᱢᱚᱦᱤᱞᱟ ᱠᱚᱢᱤᱥᱚᱱᱟᱜ ᱢᱤᱫᱴᱟᱝ ᱫᱚᱞ ᱢᱩᱞᱟᱱᱫᱤ ᱟᱛᱳ ᱛᱮ ᱥᱮᱱᱟ᱾ ᱠᱚᱢᱤᱥᱚᱱ ᱨᱮᱱ ᱥᱚᱦᱮᱫ ᱚᱨᱪᱚᱱᱟ ᱢᱚᱡᱩᱢᱫᱟᱨᱟᱜ ᱟᱹᱭᱩᱨ ᱛᱮ ᱫᱚᱞ ᱫᱚ ᱩᱱᱤ ᱠᱩᱲᱤ ᱜᱤᱫᱽᱨᱟᱹ ᱨᱮᱱ ᱟᱭᱳ ᱥᱟᱶᱛᱮ ᱨᱚᱯᱚᱲ ᱟᱠᱟᱱᱟ᱾ ᱠᱷᱚᱵᱚᱨᱮ ᱴᱷᱮᱱᱮ ᱥᱚᱫᱚᱨ ᱟᱠᱟᱫᱟ, ᱛᱚᱫᱚᱱᱛᱚ ᱡᱟᱛᱮ ᱥᱚᱴᱷᱤᱠ ᱵᱷᱟᱵᱽᱛᱮ ᱦᱩᱭᱩᱜ ᱢᱟ, ᱠᱚᱢᱤᱥᱚᱱ ᱚᱱᱛᱮ ᱱᱚᱡᱚᱨᱮ ᱫᱚᱦᱚᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱡᱟᱹᱯᱩᱫ ᱫᱤᱱ ᱨᱮ ᱥᱟᱶᱟᱨ ᱡᱚᱛᱚᱱ ᱡᱚᱜᱟᱣ᱾ ᱱᱚᱣᱟ ᱥᱟᱛᱟᱢ ᱵᱟᱵᱚᱛ ᱰᱟᱠᱛᱟᱨ ᱜᱳᱨᱟᱝᱜᱚ ᱢᱟᱱᱰᱤ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱧᱮᱞ ᱧᱮᱞᱛᱮ ᱫᱟᱜ ᱡᱟᱹᱯᱩᱫ ᱫᱤᱱ ᱥᱮᱴᱮᱨ ᱜᱚᱫ ᱟᱠᱟᱱᱟ᱾ ᱟᱨ ᱫᱟᱜ ᱡᱟᱹᱯᱩᱫ ᱫᱤᱱ ᱨᱮ ᱨᱳᱜᱽ ᱟᱡᱟᱨ ᱟᱨ ᱦᱚᱲᱢᱚ ᱥᱟᱶᱟᱨ ᱡᱚᱛᱚᱱ ᱡᱚᱜᱟᱣ, ᱱᱤᱭᱟᱹ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱛᱮᱦᱮᱧ ᱱᱮᱣᱛᱟ ᱦᱩᱭ ᱟᱠᱟᱱᱟ ᱰᱟᱠᱛᱟᱨ ᱜᱳᱨᱟᱝᱜᱚ ᱢᱟᱱᱰᱤ᱾ ᱰᱟᱠᱛᱟᱨ ᱜᱳᱨᱟᱝᱜᱚ ᱢᱟᱱᱰᱤ ᱜᱚᱢᱠᱮ ᱫᱚ ᱠᱮᱞᱠᱟᱴᱟ ᱯᱳᱨᱴ ᱴᱨᱟᱥᱴ ᱥᱮᱱᱴᱮᱱᱟᱨᱤ ᱦᱚᱥᱯᱤᱴᱟᱞ ᱨᱮᱱ ᱡᱤᱨᱟᱹᱣ ᱟᱠᱟᱱ ᱰᱮᱯᱩᱴᱤ CMOH ᱠᱟᱱᱟᱭ᱾ ᱟᱨ ᱱᱤᱛ ᱫᱚ ᱠᱳᱞᱠᱟᱛᱟ ᱨᱮ ᱢᱮᱱᱟᱜ ᱟᱠᱟᱫ ᱤᱱᱰᱤᱭᱟ ᱜᱚᱵᱷᱚᱨᱱᱢᱮᱱᱴ ᱢᱤᱴ ᱨᱮᱱᱟᱜ ᱡᱟᱦᱟᱸ ᱢᱮᱰᱤᱠᱮᱞ ᱤᱭᱩᱱᱤᱴ ᱢᱮᱱᱟᱜ ᱟᱠᱟᱫ, ᱚᱸᱰᱮ ᱢᱮᱰᱤᱠᱮᱞ ᱚᱯᱷᱤᱥᱟᱨ ᱞᱮᱠᱟᱛᱮᱭ ᱠᱟᱹᱢᱤ ᱠᱟᱱᱟ᱾ ᱢᱟ ᱰᱟᱠᱛᱟᱨ ᱜᱚᱢᱠᱮ, ᱛᱮᱦᱮᱧᱟᱜ ᱥᱟᱱᱛᱟᱲ ᱟᱠᱷᱲᱟ ᱯᱟᱦᱴᱟ ᱨᱮ ᱥᱟᱹᱜᱩᱱ ᱫᱟᱨᱟᱢ ᱥᱟᱶᱛᱮ ᱡᱚᱦᱟᱨ᱾ ᱤᱧ ᱯᱟᱦᱴᱟ ᱠᱷᱚᱱᱟᱜ ᱦᱚᱸ ᱡᱚᱦᱟᱨ᱾ ᱱᱚᱜᱼᱚᱭ ᱡᱟᱦᱟᱸ ᱥᱟᱛᱟᱢ ᱞᱟᱹᱭᱮᱱ ᱫᱚ, ᱫᱟᱜ ᱡᱟᱹᱯᱩᱫ ᱫᱤᱱ ᱮᱦᱚᱵ ᱜᱚᱫ ᱟᱠᱟᱱᱟ, ᱵᱟᱹᱭ ᱵᱟᱹᱭᱛᱮ ᱨᱳᱜᱽ ᱟᱡᱟᱨ ᱠᱚᱦᱚᱸ ᱵᱟᱹᱲᱛᱤ ᱤᱫᱤᱜ ᱠᱟᱱᱟ᱾ ᱫᱟᱜ ᱡᱟᱹᱯᱩᱫ ᱫᱤᱱ ᱨᱮᱱᱟᱜ ᱡᱟᱦᱟᱸ ᱠᱚ ᱨᱳᱜᱽ ᱟᱡᱟᱨ, ᱤᱱᱟᱹ ᱠᱚ ᱧᱮᱞ ᱧᱟᱢᱚᱜ ᱠᱟᱱᱟ᱾ ᱟᱫᱚ ᱱᱚᱜᱼᱚᱭ ᱡᱮ ᱱᱤᱭᱟᱹ ᱡᱚᱠᱷᱟᱱ ᱱᱚᱝᱠᱟᱱᱟᱜ ᱨᱳᱜᱽ ᱟᱡᱟᱨ ᱠᱚ ᱧᱮᱞ ᱧᱟᱢᱚᱜ ᱠᱟᱱ ᱫᱚ, ᱱᱤᱭᱟᱹ ᱨᱮᱱᱟᱜ ᱚᱡᱮ ᱠᱚᱫᱚ ᱪᱮᱫ ᱪᱮᱫ ᱠᱟᱱᱟ? ᱮᱠᱷᱚᱱ ᱞᱟᱹᱭ ᱞᱮᱠᱷᱟᱱ ᱫᱚ ᱡᱟᱹᱯᱩᱫ ᱫᱤᱱ ᱛᱚ ᱥᱮᱴᱮᱨ ᱟᱠᱟᱱᱟ᱾ ᱡᱟᱹᱯᱩᱫ ᱞᱟᱦᱟᱨᱮ ᱠᱤᱱᱛᱩ ᱫᱷᱚᱨᱚᱱ ᱫᱤᱱ ᱛᱟᱦᱮᱸ ᱞᱮᱱᱟ᱾ ᱟᱫᱚ ᱩᱱ ᱥᱚᱢᱚᱭ ᱫᱚ ᱟᱵᱚᱦᱟᱣᱟ ᱠᱚ, ᱦᱚᱭ ᱦᱤᱸᱥᱤᱫ ᱠᱚ ᱟᱹᱰᱤ ᱞᱚᱞᱚ ᱜᱮ ᱛᱟᱦᱮᱸ ᱞᱮᱱᱟ᱾ ᱟᱫᱚ ᱱᱤᱛᱚᱜ ᱡᱟᱹᱯᱩᱫ ᱦᱮᱡ ᱜᱚᱫ ᱟᱠᱟᱱ ᱛᱮ, ᱦᱮᱸ, ᱚᱱᱟ ᱞᱚᱞᱚ ᱠᱤᱱᱛᱩ ᱟᱹᱰᱤ ᱠᱚᱢ ᱜᱚᱫ ᱟᱠᱟᱱᱟ ᱟᱨᱠᱤ᱾ ᱱᱤᱛᱚᱜ ᱫᱚ ᱥᱟᱦᱟᱣ ᱞᱮᱠᱟᱜᱮ ᱞᱚᱞᱚ ᱫᱚ ᱦᱮᱱᱟᱜᱼᱟ ᱮᱵᱚᱝ ᱡᱟᱹᱯᱩᱫ ᱜᱮ ᱵᱟᱹᱲᱛᱤ ᱟᱠᱟᱱᱟ᱾ ᱟᱫᱚ ᱱᱚᱣᱟ ᱱᱚᱜᱼᱚᱭ ᱡᱮ ᱴᱮᱢᱯᱟᱨᱮᱪᱟᱨ ᱨᱮᱭᱟᱜ ᱢᱤᱫᱴᱟᱝ ᱰᱤᱯᱷᱟᱨᱮᱱᱥ, ᱦᱮᱸ, ᱱᱚᱣᱟ ᱞᱟᱹᱜᱤᱫ ᱛᱮᱦᱚᱸ ᱠᱤᱪᱷᱩ ᱨᱳᱜᱽ ᱟᱡᱟᱨ ᱱᱤᱭᱟᱹ ᱡᱟᱹᱯᱩᱫ ᱨᱮ ᱧᱮᱞᱚᱜᱚᱜᱼᱟ᱾ ᱮᱵᱚᱝ ᱚᱱᱟ ᱠᱚᱫᱚ ᱟᱵᱚ ᱢᱟᱹᱱᱢᱤ ᱦᱚᱲᱢᱚ ᱪᱮᱛᱟᱱ ᱨᱮ ᱟᱹᱰᱤ ᱜᱮ ᱢᱤᱫᱴᱟᱝ ᱚᱥᱚᱥᱛᱤ ᱨᱮᱱᱟᱜ ᱠᱟᱨᱚᱱ ᱦᱩᱭᱩᱜᱼᱟ᱾ ᱛᱚ ᱚᱱᱟ ᱠᱚ ᱢᱚᱫᱽᱫᱷᱮ ᱨᱮ ᱡᱮᱢᱚᱱ ᱱᱚᱜᱼᱚᱭ ᱮᱱᱛᱮ ᱫᱟᱜ ᱠᱷᱟᱹᱛᱤᱨ ᱡᱟᱦᱟᱸ ᱠᱚ ᱦᱩᱭᱩᱜᱼᱟ, ᱡᱮᱢᱚᱱ ᱠᱚᱞᱮᱨᱟ ᱦᱮᱱᱟᱜᱼᱟ, ᱴᱟᱭᱯᱷᱚᱭᱮᱰ ᱦᱮᱱᱟᱜᱼᱟ, ᱥᱮ ᱯᱟᱛᱞᱟ ᱫᱟᱜ ᱥᱮᱫ ᱡᱚᱝ, ᱦᱮᱸ, ᱚᱱᱟ ᱠᱚ ᱦᱮᱱᱟᱜᱼᱟ᱾ ᱟᱫᱚ ᱱᱚᱜᱼᱚᱭ ᱡᱮ ᱨᱳᱜᱽ ᱟᱡᱟᱨ ᱠᱚ ᱵᱟᱹᱲᱛᱤᱜ ᱠᱟᱱ ᱫᱚ ᱱᱤᱭᱟᱹ ᱡᱚᱠᱷᱟᱱ, ᱱᱤᱭᱟᱹ ᱨᱤᱛᱩ ᱨᱮ, ᱱᱤᱭᱟᱹ ᱨᱮᱱᱟᱜ ᱡᱟᱦᱟᱱᱟᱜ ᱠᱷᱟᱥ ᱚᱡᱮ ᱠᱚ ᱢᱮᱱᱟᱜ ᱟᱠᱟᱫᱟ? ᱢᱮᱱᱫᱟᱹᱧ, ᱱᱚᱝᱠᱟᱱᱟᱜ ᱟᱵᱚᱣᱟᱜ ᱟᱵᱚᱦᱟᱣᱟ ᱨᱮ, ᱦᱚᱭ ᱦᱤᱸᱥᱤᱫ ᱨᱮ ᱡᱟᱦᱟᱱᱟᱜ ᱵᱚᱱᱚᱫᱚᱞ ᱠᱚ ᱦᱩᱭᱩᱜ ᱠᱟᱱᱛᱮ ᱵᱮᱠᱴᱮᱨᱤᱭᱟ ᱠᱚ ᱵᱟᱹᱲᱛᱤᱜ ᱠᱟᱱᱟ, ᱠᱟᱨᱚᱱ ᱠᱚ ᱵᱟᱹᱲᱛᱤᱜ ᱠᱟᱱᱟ, ᱱᱚᱝᱠᱟ ᱟᱢᱮᱢ ᱢᱚᱱᱮᱭᱟ? ᱦᱮᱸ, ᱪᱮᱫᱟᱜ ᱵᱟᱝ? ᱥᱩᱫᱷᱩ ᱵᱮᱠᱴᱮᱨᱤᱭᱟ ᱫᱚ ᱵᱟᱝ, ᱦᱮᱸ, ᱟᱨᱦᱚᱸ ᱠᱟᱹᱴᱤᱡ ᱠᱟᱹᱴᱤᱡ ᱡᱟᱦᱟᱸ ᱡᱤᱵᱟᱱᱩ ᱦᱮᱱᱟᱜ ᱠᱚᱣᱟ, ᱡᱮᱢᱚᱱ ᱵᱷᱟᱭᱨᱟᱥ, ᱯᱷᱟᱝᱜᱟᱥ, ᱛᱟᱨᱯᱚᱨ ᱯᱨᱳᱴᱳᱡᱳᱣᱟ, ᱱᱩᱠᱩ ᱮᱱᱛᱮ ᱡᱟᱦᱟᱸ ᱮᱱᱛᱮ ᱠᱨᱤᱢᱤ ᱞᱮᱠᱟᱱ ᱠᱚ ᱟᱨᱠᱤ᱾ ᱦᱮᱸ, ᱩᱱᱠᱩ ᱦᱚᱸ ᱱᱤᱭᱟᱹ ᱡᱟᱹᱯᱩᱫ ᱟᱵᱚᱦᱟᱣᱟ ᱨᱮᱫᱚ ᱠᱤᱱᱛᱩ ᱚᱱᱟ ᱩᱱᱠᱩ ᱠᱷᱟᱹᱛᱤᱨ ᱡᱟᱦᱟᱸ ᱨᱳᱜᱽ, ᱚᱱᱟ ᱨᱳᱜᱽ ᱠᱚ ᱵᱮᱥᱤ ᱧᱮᱞᱚᱜᱚᱜ᱾ ᱮᱱᱠᱷᱟᱱ ᱱᱩᱠᱩ ᱞᱟᱹᱜᱤᱫ ᱛᱮ ᱟᱹᱰᱤ ᱥᱩᱵᱤᱥᱛᱟ ᱞᱮᱠᱟᱱᱟᱜ ᱢᱤᱫᱴᱮᱱ ᱯᱚᱨᱤᱥᱛᱷᱤᱛᱤ ᱵᱮᱱᱟᱜ ᱛᱮ ᱨᱳᱜᱽ ᱟᱡᱟᱨ ᱠᱚ ᱦᱮᱸ, ᱵᱟᱹᱲᱛᱤ ᱧᱮᱞᱚᱜᱚᱜᱼᱟ᱾ ᱟᱠᱚᱣᱟᱜ ᱜᱨᱳᱛᱷ, ᱢᱟᱱᱮ ᱡᱟᱱᱟᱢᱚᱜ ᱟᱨᱠᱤ, ᱡᱟᱱᱟᱢᱚᱜ ᱮᱵᱚᱝ ᱦᱟᱨᱟᱜ, ᱦᱚᱸᱜᱼᱚ ᱱᱟ ᱯᱚᱨᱤᱵᱮᱥ ᱵᱷᱟᱜᱮ ᱠᱚ ᱧᱟᱢ ᱦᱚᱛᱮᱡ ᱛᱮ ᱱᱚᱣᱟ ᱠᱚᱫᱚ ᱧᱮᱞᱚᱜᱚᱜᱼᱟ ᱡᱟᱹᱯᱩᱫ ᱫᱤᱱ ᱨᱮᱫᱚ᱾ ᱟᱪᱪᱷᱟ, ᱟᱨ ᱱᱤᱛᱚᱜ ᱡᱩᱫᱤ ᱱᱚᱣᱟ ᱡᱟᱹᱯᱩᱫ ᱫᱤᱱ ᱨᱮᱱᱟᱜ ᱡᱟᱦᱟᱸ ᱨᱳᱜᱽ ᱟᱡᱟᱨ ᱠᱚ ᱧᱮᱞᱚᱜ ᱫᱚ, ᱤᱱᱟᱹ ᱠᱚ ᱡᱩᱫᱤ ᱟᱵᱚ ᱟᱭᱢᱟ ᱞᱮᱠᱟᱱᱟᱜ ᱦᱟᱹᱴᱤᱧ ᱛᱮ ᱡᱩᱫᱤ ᱵᱚᱱ ᱦᱟᱹᱴᱤᱧᱟ, ᱛᱤᱱᱟᱹᱜ ᱜᱟᱱ ᱦᱟᱹᱴᱤᱧ ᱨᱮᱵᱚᱱ ᱦᱟᱹᱴᱤᱧ ᱫᱟᱲᱮᱭᱟᱜᱼᱟ? ᱪᱮᱫ ᱞᱮᱠᱟᱛᱮ ᱱᱤᱭᱟᱹ ᱦᱟᱹᱴᱤᱧ ᱫᱚ ᱜᱟᱱᱚᱜᱼᱟ? ᱚᱱᱟ ᱫᱚ ᱪᱮᱫ ᱠᱷᱟᱹᱛᱤᱨ, ᱪᱮᱫ ᱡᱤᱵᱟᱱᱩ ᱠᱷᱟᱹᱛᱤᱨ ᱱᱚᱣᱟ ᱟᱡᱟᱨ ᱦᱩᱭᱩᱜ ᱠᱟᱱᱟ ᱥᱮ ᱟᱵᱚ ᱢᱟᱹᱱᱢᱤ ᱨᱮ ᱦᱚᱲᱢᱚ ᱨᱮ ᱧᱮᱞᱚᱜᱚᱜᱼᱟ, ᱚᱱᱠᱟ ᱠᱟᱛᱮ ᱦᱚᱸ ᱦᱟᱹᱴᱤᱧ ᱜᱟᱱᱚᱜᱼᱟ᱾ ᱟᱪᱪᱷᱟ᱾ ᱡᱮᱢᱚᱱ ᱣᱟᱴᱟᱨ ᱵᱳᱨᱱ ᱰᱤᱡᱤᱡᱽ, ᱢᱟᱱᱮ ᱫᱟᱜ ᱠᱷᱟᱹᱛᱤᱨ, ᱦᱮᱸ, ᱫᱟᱜ ᱫᱩᱥᱤᱛᱚ ᱦᱩᱭ ᱞᱮᱱᱠᱷᱟᱱ ᱡᱟᱦᱟᱸ ᱨᱳᱜᱽ ᱠᱚ ᱦᱤᱡᱩᱜ ᱠᱟᱱᱟ, ᱫᱟᱜ ᱪᱷᱟᱲᱟ ᱛᱚ ᱟᱵᱚ ᱛᱚ ᱢᱟᱹᱱᱢᱤ ᱡᱤᱣᱤ ᱫᱚ ᱵᱟᱝ ᱵᱟᱧᱪᱟᱜ ᱛᱟᱵᱚᱱᱟ᱾ ᱫᱟᱜ ᱫᱚ ᱫᱚᱨᱠᱟᱨ ᱜᱮᱭᱟ, ᱠᱤᱱᱛᱩ ᱚᱱᱟ ᱫᱟᱜ ᱡᱩᱫᱤ ᱧᱩ ᱫᱟᱜ ᱥᱮ ᱵᱮᱵᱚᱦᱟᱨ ᱫᱟᱜ ᱡᱩᱫᱤ ᱫᱩᱥᱤᱛᱚᱜᱼᱟ, ᱦᱮᱸ, ᱚᱱᱟ ᱫᱚ ᱵᱮᱠᱴᱮᱨᱤᱭᱟ ᱠᱷᱟᱹᱛᱤᱨ ᱜᱮ ᱦᱩᱭ ᱫᱟᱲᱮᱭᱟᱜᱼᱟ᱾ ᱚᱱᱟ ᱠᱚ ᱢᱩᱫᱽ ᱨᱮᱫᱚ ᱡᱮᱢᱚᱱ ᱪᱮᱫ ᱪᱮᱫ ᱠᱚ ᱦᱮᱱᱟᱜᱼᱟ? ᱡᱮᱢᱚᱱ ᱠᱚᱞᱮᱨᱟ ᱦᱮᱱᱟᱜᱼᱟ, ᱴᱟᱭᱯᱷᱚᱭᱮᱰ ᱨᱳᱜᱽ, ᱚᱱᱟ ᱦᱚᱸ ᱧᱮᱞ ᱟᱠᱟᱫ ᱜᱮᱭᱟᱵᱚᱱ, ᱵᱟᱲᱟᱭ ᱟᱠᱟᱫ ᱜᱮᱭᱟᱵᱚᱱ᱾ ᱟᱪᱪᱷᱟ, ᱜᱮᱥᱴᱨᱳᱮᱱᱴᱟᱭᱴᱤᱥ, ᱢᱟᱱᱮ ᱞᱟᱡ ᱨᱮᱭᱟᱜ ᱡᱟᱦᱟᱸ ᱮᱱᱛᱮ ᱯᱟᱛᱞᱟ ᱯᱟᱭᱠᱷᱟᱱᱟ, ᱚᱱᱟ ᱠᱚ᱾ ᱚᱱᱟ ᱪᱷᱟᱲᱟ ᱦᱚᱸ ᱡᱚᱱᱰᱤᱥ, ᱢᱟᱱᱮ ᱦᱮᱯᱟᱴᱟᱭᱴᱤᱥ A ᱮᱵᱚᱝ ᱦᱮᱯᱟᱴᱟᱭᱴᱤᱥ E, ᱦᱮᱸ, ᱱᱚᱣᱟ ᱦᱚᱸ ᱧᱮᱞᱚᱜᱚᱜᱼᱟ᱾ ᱮᱵᱚᱝ ᱡᱚᱱᱰᱤᱥ ᱛᱚ ᱵᱟᱲᱟᱭ ᱜᱮᱭᱟᱵᱚᱱ ᱡᱚᱛᱚ ᱡᱮ ᱦᱚᱲᱢᱚ ᱠᱚ, ᱢᱮᱫ ᱠᱚᱦᱚᱸ ᱥᱟᱥᱟᱝᱚᱜᱼᱟ ᱱᱚᱣᱟ ᱨᱳᱜᱽ ᱠᱷᱟᱹᱛᱤᱨ᱾ ᱟᱫᱚ ᱱᱚᱣᱟ ᱠᱚᱫᱚ ᱠᱤᱱᱛᱩ ᱫᱟᱜ ᱠᱷᱚᱱᱟᱜ ᱜᱮ ᱦᱩᱭᱩᱜ ᱠᱟᱱᱟ, ᱱᱚᱣᱟ ᱫᱚ ᱵᱮᱠᱴᱮᱨᱤᱭᱟ ᱠᱷᱟᱹᱛᱤᱨ ᱦᱩᱭᱩᱜ ᱠᱟᱱᱟ, ᱣᱟᱴᱟᱨ ᱵᱳᱨᱱ ᱰᱤᱡᱤᱡᱽ᱾ ᱴᱷᱤᱠ? ᱟᱪᱪᱷᱟ᱾ ᱟᱨᱦᱚᱸ ᱠᱤᱪᱷᱩ ᱫᱚ ᱦᱮᱱᱟᱜᱼᱟ ᱥᱤᱠᱲᱤᱡ ᱡᱮᱢᱚᱱ ᱟᱨᱠᱤ, ᱚᱱᱠᱟᱱ ᱠᱤᱪᱷᱩ ᱡᱟᱦᱟᱸᱭ ᱡᱤᱭᱟᱹᱞᱤ ᱠᱚ ᱦᱮᱱᱟᱜ ᱠᱚᱣᱟ, ᱩᱱᱠᱩ ᱠᱷᱟᱹᱛᱤᱨ ᱦᱚᱸ ᱠᱤᱪᱷᱩ ᱨᱳᱜᱽ ᱦᱮᱱᱟᱜᱼᱟ᱾ ᱡᱮᱢᱚᱱ ᱥᱤᱠᱲᱤᱡ ᱜᱮᱨ ᱠᱷᱚᱱᱟᱜ ᱢᱮᱞᱮᱨᱤᱭᱟ ᱦᱩᱭᱩᱜᱼᱟ, ᱰᱮᱝᱜᱩ ᱦᱩᱭᱩᱜᱼᱟ, ᱪᱤᱠᱚᱱᱜᱩᱱᱤᱭᱟ ᱦᱩᱭᱩᱜᱼᱟ, ᱦᱮᱸ, ᱮᱢᱚᱱᱠᱤ ᱞᱮᱯᱴᱳᱥᱯᱟᱭᱨᱳᱥᱤᱥ ᱢᱮᱱᱛᱮ ᱢᱤᱫᱴᱟᱝ ᱨᱳᱜᱽ ᱦᱚᱸ ᱚᱱᱟ ᱥᱤᱠᱲᱤᱡ ᱜᱮᱨ ᱠᱷᱚᱱᱟᱜ ᱦᱩᱭᱩᱜᱼᱟ᱾ ᱱᱚᱣᱟ ᱢᱤᱫᱴᱟᱝ ᱦᱟᱹᱴᱤᱧ ᱦᱩᱭ ᱫᱟᱲᱮᱭᱟᱜᱼᱟ᱾ ᱟᱨ ᱢᱤᱫᱴᱟᱝ ᱫᱚ ᱦᱩᱭᱩᱜ ᱠᱟᱱᱟ ᱤᱱᱯᱷᱮᱠᱥᱚᱱ, ᱢᱟᱱᱮ ᱵᱮᱠᱴᱮᱨᱤᱭᱟ ᱠᱷᱟᱹᱛᱤᱨ ᱜᱮ ᱡᱟᱦᱟᱸ ᱮᱱᱛᱮ ᱡᱩᱫᱤ ᱟᱵᱚᱣᱟᱜ ᱦᱚᱲᱢᱚ ᱨᱮ, ᱞᱟᱝᱥ ᱨᱮ, ᱯᱷᱩᱥᱯᱷᱩᱥ ᱨᱮ ᱤᱱᱯᱷᱮᱠᱥᱚᱱ ᱦᱩᱭᱩᱜᱼᱟ, ᱚᱸᱰᱮ ᱠᱷᱚᱱᱟᱜ ᱦᱚᱸ ᱱᱚᱣᱟ ᱟᱡᱟᱨ ᱦᱩᱭ ᱫᱟᱲᱮᱭᱟᱜᱼᱟ᱾ ᱟᱪᱪᱷᱟ᱾ ᱦᱮᱸ, ᱚᱱᱠᱟ ᱫᱚ ᱡᱮᱢᱚᱱ ᱠᱚᱢᱚᱱ ᱠᱳᱞᱰ ᱦᱩᱭ ᱫᱟᱲᱮᱭᱟᱜᱼᱟ, ᱯᱷᱞᱩ ᱦᱚᱸ ᱡᱟᱦᱟᱸ ᱠᱚ ᱞᱟᱹᱭᱟ ᱟᱨᱠᱤ, ᱤᱱᱯᱷᱞᱩᱭᱮᱱᱡᱟ, ᱱᱤᱭᱩᱢᱳᱱᱤᱭᱟ, ᱦᱚᱸᱜᱼᱚᱱᱟ ᱠᱚ ᱦᱩᱭᱩᱜᱼᱟ᱾ ᱟᱨ ᱠᱤᱪᱷᱩ ᱫᱚ ᱯᱷᱟᱝᱜᱟᱞ ᱤᱱᱯᱷᱮᱠᱥᱚᱱ ᱠᱷᱚᱱᱟᱜ ᱦᱩᱭᱩᱜᱼᱟ᱾ ᱦᱮᱸ, ᱯᱷᱟᱝᱜᱟᱥ ᱢᱮᱱᱛᱮ ᱟᱨᱦᱚᱸ ᱠᱟᱹᱴᱤᱡ ᱠᱟᱹᱴᱤᱡ ᱡᱤᱵᱟᱱᱩ ᱟᱵᱚ ᱦᱚᱭ ᱦᱤᱸᱥᱤᱫ ᱨᱮᱠᱚ ᱦᱮᱱᱟᱜ ᱠᱚᱣᱟ, ᱯᱟᱨᱪᱟᱣ ᱟᱠᱟᱱᱟ ᱠᱚ, ᱩᱰᱟᱹᱣ ᱵᱟᱲᱟᱜ ᱟᱠᱚ᱾ ᱚᱱᱟ ᱫᱚ ᱡᱮᱢᱚᱱ ᱱᱚᱜᱼᱚᱭ ᱨᱤᱝ ᱣᱟᱨᱢ, ᱨᱤᱝ ᱣᱟᱨᱢ ᱫᱚ ᱟᱵᱚ ᱫᱚ ᱚᱱᱟ ᱫᱟᱹᱫ ᱵᱚᱱ ᱞᱟᱹᱭᱟ᱾ ᱦᱮᱸ, ᱚᱱᱟ ᱫᱚ ᱯᱷᱟᱝᱜᱟᱞ ᱤᱱᱯᱷᱮᱠᱥᱚᱱ ᱠᱤᱱᱛᱩ᱾ ᱦᱮᱸ, ᱛᱟᱨᱯᱚᱨᱮ ᱚᱱᱟ ᱡᱟᱸᱜᱟ ᱠᱟᱹᱴᱩᱵ ᱠᱚᱨᱮ ᱡᱟᱦᱟᱸ ᱦᱟᱡᱟ ᱞᱮᱠᱟ ᱦᱩᱭᱩᱜᱼᱟ, ᱦᱮᱸ, ᱚᱱᱟ ᱫᱚ ᱮᱛᱷᱟᱞᱮᱴᱥ ᱯᱷᱩᱴ ᱠᱚ ᱞᱟᱹᱭᱟ᱾ ᱦᱮᱸ, ᱮᱵᱚᱝ ᱚᱱᱟ ᱛᱤ ᱨᱮᱱᱟᱜ ᱨᱟᱢᱟ ᱠᱚᱨᱮ ᱦᱚᱸ, ᱡᱟᱸᱜᱟ ᱨᱮᱱᱟᱜ ᱨᱟᱢᱟ ᱠᱚᱨᱮ ᱦᱚᱸ ᱧᱮᱞᱚᱜᱚᱜᱼᱟ, ᱧᱮᱞᱟ ᱯᱳᱰ ᱯᱳᱸᱰᱚᱜᱼᱟ᱾ ᱦᱮᱸ, ᱚᱱᱟ ᱫᱚ ᱯᱷᱟᱝᱜᱟᱞ ᱤᱱᱯᱷᱮᱠᱥᱚᱱ ᱠᱷᱚᱱᱟᱜ ᱜᱮ ᱚᱱᱟ ᱠᱚᱫᱚ ᱦᱩᱭᱩᱜᱼᱟ᱾ ᱛᱟᱨ ᱢᱟᱱᱮ ᱟᱵᱚ ᱫᱚ ᱱᱚᱜᱼᱚ ᱱᱚᱝᱠᱟ ᱵᱚᱱ ᱦᱟᱹᱴᱤᱧ ᱠᱮᱫᱟ ᱟᱨᱠᱤ, ᱣᱟᱴᱟᱨ ᱵᱳᱨᱱ ᱰᱤᱡᱤᱡᱽ, ᱫᱟᱜ ᱠᱷᱟᱹᱛᱤᱨ ᱛᱮ ᱡᱟᱦᱟᱸ ᱦᱩᱭᱩᱜ ᱠᱟᱱᱟ, ᱛᱟᱪᱷᱟᱲᱟ ᱥᱤᱠᱲᱤᱡ ᱜᱮᱨ ᱠᱷᱟᱹᱛᱤᱨ ᱡᱟᱦᱟᱸ ᱦᱩᱭᱩᱜ ᱠᱟᱱᱟ, ᱛᱟᱨᱯᱚᱨᱮ ᱟᱵᱚᱣᱟᱜ ᱞᱟᱝᱥ ᱤᱱᱯᱷᱮᱠᱥᱚᱱ ᱠᱷᱟᱹᱛᱤᱨ ᱡᱟᱦᱟᱸ ᱦᱩᱭᱩᱜ ᱠᱟᱱᱟ, ᱟᱨ ᱚᱱᱟ ᱯᱷᱟᱝᱜᱟᱥ ᱤᱱᱯᱷᱮᱠᱥᱚᱱ᱾ ᱦᱮᱸ, ᱱᱤᱭᱟᱹ ᱠᱚ ᱛᱮ ᱦᱟᱹᱴᱤᱧ ᱜᱟᱱᱚᱜᱼᱟ᱾ ᱟᱪᱪᱷᱟ, ᱱᱚᱜᱼᱚᱭ ᱮᱛᱚᱦᱚᱵ ᱨᱮᱫᱚᱢ ᱞᱟᱹᱭ ᱠᱮᱫᱟ ᱫᱟᱜ ᱠᱷᱟᱹᱛᱤᱨ ᱛᱮ ᱡᱟᱦᱟᱸ ᱠᱚ ᱨᱳᱜᱽ ᱟᱡᱟᱨ ᱠᱚ ᱦᱩᱭᱩᱜ ᱠᱟᱱ, ᱤᱱᱟᱹ ᱠᱚ ᱢᱩᱫᱽᱨᱮ ᱮᱛᱚᱦᱚᱵ ᱨᱮ ᱢᱤᱫᱴᱮᱱ ᱨᱳᱜᱽ ᱨᱮᱱᱟᱜ ᱠᱟᱛᱷᱟᱢ ᱞᱟᱹᱭ ᱠᱮᱫᱟ, ᱡᱚᱱᱰᱤᱥ᱾ ᱟᱫᱚ ᱱᱚᱜᱼᱚ ᱱᱚᱣᱟ ᱡᱚᱱᱰᱤᱥ ᱡᱩᱫᱤ ᱡᱟᱦᱟᱸᱭ ᱧᱟᱢᱮᱭᱟ, ᱪᱮᱫ ᱞᱮᱠᱟᱱ ᱞᱚᱠᱠᱷᱚᱱ ᱠᱚ ᱧᱮᱞ ᱧᱟᱢᱚᱜᱼᱟ, ᱪᱮᱫ ᱞᱮᱠᱟᱱᱟᱜ ᱵᱚᱱᱚᱫᱚᱞ ᱠᱚ ᱩᱱᱤᱭᱟᱜ ᱦᱚᱲᱢᱚ ᱨᱮ ᱧᱮᱞᱚᱜᱚᱜᱼᱟ? ᱟᱪᱪᱷᱟ, ᱡᱚᱱᱰᱤᱥ ᱡᱟᱦᱟᱸᱭ ᱮᱱᱛᱮ ᱡᱚᱱᱰᱤᱥ ᱨᱮ ᱯᱟᱲᱟᱣ ᱞᱮᱱᱠᱷᱟᱱᱮ, ᱦᱮᱸ, ᱩᱱᱤ ᱫᱚ ᱯᱳᱭᱞᱳ ᱜᱮ ᱧᱮᱞᱚᱜ ᱡᱮ ᱡᱚᱢ ᱧᱩ ᱨᱮ ᱢᱤᱫᱴᱟᱝ ᱚᱨᱩᱪᱤ ᱦᱤᱡᱩᱜ ᱛᱟᱭᱟ, ᱵᱟᱝ ᱨᱮᱸᱜᱮᱡᱮ, ᱵᱷᱟᱜᱮ ᱨᱮᱸᱜᱮᱡ ᱫᱚ ᱵᱟᱝ ᱦᱩᱭᱩᱜ ᱛᱟᱭᱟ᱾ ᱦᱮᱸ, ᱛᱟᱨᱯᱚᱨᱮ ᱩᱞᱟᱹ ᱩᱞᱟᱹ ᱦᱚᱸ ᱢᱤᱫᱴᱟᱝ ᱵᱩᱡᱷᱟᱹᱣᱮᱭᱟ᱾ ᱡᱚᱢ ᱥᱮᱱᱟᱜ ᱛᱚ ᱨᱩᱪᱤ ᱵᱟᱝ ᱜᱮ ᱛᱟᱦᱮᱱᱟ᱾ ᱟᱨ ᱦᱚᱲᱢᱚ, ᱢᱮᱫ, ᱵᱤᱥᱮᱥ ᱠᱚᱨᱮ ᱢᱮᱫ ᱠᱩᱴᱤ, ᱦᱮᱸ, ᱛᱤ ᱛᱟᱞᱠᱷᱟ ᱠᱚᱦᱚᱸ ᱚᱱᱟ ᱫᱚ ᱥᱟᱥᱟᱝ ᱜᱮ ᱧᱮᱞᱚᱜᱚᱜᱼᱟ᱾ ᱟᱪᱪᱷᱟ᱾ ᱟᱫᱚ ᱦᱚᱸᱜᱼᱚ ᱱᱟ ᱠᱚ ᱞᱚᱠᱠᱷᱚᱱ ᱛᱟᱦᱮᱱᱟ᱾ ᱟᱨ ᱛᱟᱪᱷᱟᱲᱟ ᱨᱟᱪᱟ ᱡᱚᱝ ᱦᱚᱸ ᱠᱤᱱᱛᱩ, ᱦᱮᱸ, ᱥᱟᱥᱟᱝ ᱦᱩᱭᱩᱜᱼᱟ᱾ ᱟᱪᱪᱷᱟ᱾ ᱥᱟᱵᱷᱟᱵᱤᱠ ᱨᱮᱫᱚ ᱟᱵᱚ ᱫᱚ ᱪᱮᱫ ᱵᱚᱱ ᱧᱮᱞᱟ? ᱫᱟᱜ ᱞᱮᱠᱟ ᱦᱩᱭᱩᱜᱼᱟ, ᱫᱟᱜ ᱞᱮᱠᱟ ᱨᱚᱝ, ᱵᱚᱨᱱᱚᱦᱤᱱ ᱨᱚᱝ ᱫᱚ ᱦᱩᱭᱩᱜᱼᱟ ᱯᱮᱪᱷᱟᱯ ᱨᱮᱭᱟᱜ᱾ ᱠᱤᱱᱛᱩ ᱡᱚᱱᱰᱤᱥ ᱠᱷᱮᱛᱨᱮ ᱨᱮᱫᱚ ᱥᱟᱥᱟᱝ ᱧᱮᱞᱚᱜᱚᱜᱼᱟ ᱨᱟᱪᱟ ᱡᱚᱝ ᱛᱩᱞᱩᱡ ᱫᱚ᱾ ᱟᱨ ᱱᱚᱣᱟ ᱫᱚᱢ ᱞᱟᱹᱭᱮᱫᱼᱟ ᱡᱮ ᱫᱟᱜ ᱦᱚᱛᱮ ᱛᱮ ᱦᱩᱭᱩᱜᱼᱟ, ᱫᱟᱜ ᱫᱟᱨᱟᱭ ᱦᱚᱛᱮᱡ ᱛᱮᱜᱮ ᱱᱚᱣᱟ ᱠᱚᱫᱚ ᱦᱩᱭᱩᱜ ᱠᱟᱱᱟ᱾ ᱮᱱᱠᱷᱟᱱ ᱢᱤᱫᱴᱮᱱ ᱟᱛᱳ ᱨᱮ ᱡᱟᱦᱟᱸᱭ ᱡᱩᱫᱤ ᱡᱚᱱᱰᱤᱥ ᱧᱟᱢᱮᱭᱟ, ᱤᱱᱟᱹ ᱟᱛᱳ ᱨᱮᱱᱟᱜ ᱤᱱᱟᱹ ᱯᱩᱠᱷᱨᱤ ᱥᱮ ᱤᱱᱟᱹ ᱧᱩ ᱫᱟᱜ ᱡᱩᱫᱤ ᱡᱟᱦᱟᱸᱭ ᱠᱚ ᱵᱮᱣᱦᱟᱨᱟ, ᱤᱱᱟᱹ ᱟᱛᱳ ᱨᱮᱱ ᱟᱨᱦᱚᱸ ᱮᱴᱟᱜ ᱦᱚᱲ ᱱᱤᱭᱟᱹ ᱡᱚᱱᱰᱤᱥ ᱧᱟᱢ ᱨᱮᱱᱟᱜ ᱪᱟᱱᱥ ᱛᱟᱦᱮᱱᱟ? ᱮᱴᱟᱜ ᱠᱚᱦᱚᱸ ᱦᱩᱭ ᱫᱟᱲᱮᱭᱟᱠᱚᱣᱟ᱾ ᱛᱚᱵᱮ ᱢᱤᱫᱴᱟᱝ ᱵᱮᱛᱤᱠᱨᱚᱢ ᱦᱮᱱᱟᱜᱼᱟ, ᱮᱠᱥᱮᱯᱥᱚᱱ ᱦᱮᱱᱟᱜᱼᱟ᱾ ᱚᱱᱟ ᱫᱚ ᱦᱩᱭᱩᱜ ᱠᱟᱱᱟ, ᱟᱵᱚ ᱯᱨᱚᱛᱛᱮᱠᱴᱤ ᱦᱚᱲᱟᱜ ᱜᱮ ᱦᱚᱲᱢᱚ ᱨᱮᱱᱟᱜ ᱢᱤᱫᱴᱟᱝ ᱴᱮᱠᱟᱣ ᱫᱟᱨᱟᱢ ᱡᱟᱦᱟᱸ ᱫᱟᱲᱮ, ᱚᱱᱟ ᱫᱚ ᱵᱟᱝ ᱥᱚᱢᱟᱱ ᱛᱟᱵᱚᱱᱟ᱾ ᱟᱫᱚ ᱡᱟᱦᱟᱸᱭᱟᱜ ᱡᱩᱫᱤ ᱚᱱᱟ ᱴᱮᱠᱟᱣ ᱫᱟᱨᱟᱢ ᱫᱟᱲᱮ ᱵᱮᱥᱤ ᱛᱟᱦᱮᱱᱟ ᱮᱵᱚᱝ ᱩᱱᱤ ᱵᱷᱟᱭᱨᱟᱥ, ᱱᱚᱣᱟ ᱡᱚᱱᱰᱤᱥ ᱫᱚ ᱵᱷᱟᱭᱨᱟᱥ ᱠᱷᱟᱹᱛᱤᱨ ᱜᱮ ᱵᱤᱥᱮᱥ ᱠᱟᱛᱮ ᱦᱩᱭᱩᱜᱼᱟ, ᱩᱱᱤ ᱵᱷᱟᱭᱨᱟᱥ ᱡᱩᱫᱤ ᱟᱡ ᱮ ᱴᱮᱠᱟᱣ ᱫᱟᱨᱟᱢ ᱫᱟᱲᱮᱭᱟᱭᱟ ᱟᱭᱟᱜ ᱦᱚᱲᱢᱚ ᱫᱟᱲᱮ ᱛᱮ, ᱮᱸᱰᱮᱠᱷᱟᱱ ᱫᱚ ᱩᱱᱤᱭᱟᱜ ᱦᱚᱲᱢᱚ ᱨᱮᱫᱚ ᱵᱷᱟᱭᱨᱟᱥ ᱡᱤᱵᱟᱱᱩ ᱵᱚᱞᱚ ᱟᱠᱟᱱ ᱨᱮᱦᱚᱸ ᱦᱚᱭᱛᱳ ᱚᱸᱰᱮ ᱫᱚᱭ ᱯᱟᱨᱪᱟᱣ ᱫᱟᱲᱮᱭᱟᱜ ᱠᱟᱱᱟ ᱥᱮ ᱡᱚᱱᱰᱤᱥ ᱵᱟᱭ ᱛᱮᱭᱟᱨ ᱫᱟᱲᱮ ᱠᱟᱣᱫᱟ, ᱱᱚᱝᱠᱟ ᱦᱚᱸ ᱧᱮᱞ ᱟᱠᱟᱱᱟ᱾ ᱟᱪᱪᱷᱟ, ᱮᱱᱠᱷᱟᱱ ᱚᱱᱟ ᱫᱚ ᱟᱭᱟᱜ ᱦᱚᱲᱢᱚ ᱨᱮᱱᱟᱜ ᱡᱟᱦᱟᱸ ᱨᱳᱜᱽ ᱴᱮᱠᱟᱣ ᱫᱟᱨᱟᱢ ᱠᱷᱚᱢᱚᱛᱟ ᱢᱮᱱᱟᱜᱼᱟ, ᱤᱱᱟᱹ ᱪᱮᱛᱟᱱ ᱦᱚᱸ ᱰᱤᱯᱮᱱᱰ ᱮᱫᱟᱭ᱾ ᱰᱤᱯᱮᱱᱰ ᱮᱫᱟ, ᱱᱤᱨᱵᱷᱚᱨ ᱮᱫᱟ᱾ ᱟᱪᱪᱷᱟ, ᱱᱚᱜᱼᱚᱭ ᱡᱮ ᱦᱚᱲᱢᱚ ᱥᱟᱥᱟᱝᱚᱜᱼᱟ, ᱢᱮᱫᱦᱟ ᱨᱮ ᱥᱟᱥᱟᱝ ᱵᱷᱟᱵᱽ ᱧᱮᱞᱚᱜᱚᱜᱼᱟ, ᱡᱚᱱᱰᱤᱥ ᱫᱚ ᱡᱟᱹᱱᱤᱡ ᱠᱷᱟᱱ ᱦᱮᱯᱟᱴᱟᱭᱴᱤᱥ ᱨᱮᱱᱟᱜ ᱜᱮ ᱢᱤᱫᱴᱮᱱ ᱦᱳᱭ, ᱟᱫᱚ ᱦᱮᱯᱟᱴᱟᱭᱴᱤᱥ ᱫᱚ ᱟᱹᱰᱤ ᱨᱚᱠᱚᱢᱟᱜ ᱦᱮᱱᱟᱜᱼᱟ᱾ ᱡᱮᱢᱚᱱ ᱡᱟᱦᱟᱸ ᱫᱟᱜ ᱠᱷᱟᱹᱛᱤᱨ ᱦᱩᱭᱩᱜᱼᱟ, ᱚᱱᱟ ᱫᱚ ᱥᱟᱫᱷᱟᱨᱚᱱᱛᱚ ᱦᱮᱯᱟᱴᱟᱭᱴᱤᱥ ᱮ ᱮᱵᱚᱝ ᱦᱮᱯᱟᱴᱟᱭᱴᱤᱥ ᱤ ᱜᱮ᱾ ᱟᱨ ᱡᱟᱦᱟᱸ ᱠᱤᱪᱷᱩ ᱢᱟᱱᱮ ᱢᱟᱭᱟᱢ ᱢᱟᱫᱽᱫᱷᱚᱢ ᱛᱮ ᱡᱟᱦᱟᱸ ᱠᱚ ᱦᱩᱭᱩᱜᱼᱟ, ᱡᱮᱢᱚᱱ ᱦᱮᱯᱟᱴᱟᱭᱴᱤᱥ ᱵᱤ, ᱦᱮᱸ, ᱚᱱᱟ ᱦᱮᱯᱟᱴᱟᱭᱴᱤᱥ ᱥᱤ, ᱱᱚᱣᱟ ᱠᱚᱫᱚ ᱫᱟᱜ ᱢᱟᱫᱽᱫᱷᱚᱢ ᱛᱮᱫᱚ ᱵᱟᱝ ᱦᱩᱭᱩᱜᱼᱟ᱾ ᱟᱫᱚ ᱡᱮᱦᱮᱛᱩ ᱦᱟᱸᱜ ᱡᱟᱹᱯᱩᱫ ᱫᱤᱱ ᱫᱚ ᱫᱟᱜ ᱱᱤᱭᱮ ᱜᱮ ᱵᱮᱥᱤ ᱵᱚᱱ, ᱛᱮᱦᱮᱧ ᱫᱚᱵᱚᱱ ᱜᱟᱞᱢᱟᱨᱟᱣ ᱠᱟᱱᱟ, ᱚᱱᱟ ᱦᱚᱛᱮᱡ ᱛᱮ ᱦᱮᱯᱟᱴᱟᱭᱴᱤᱥ ᱮ ᱮᱵᱚᱝ ᱦᱮᱯᱟᱴᱟᱭᱴᱤᱥ ᱤ ᱜᱮ ᱱᱤᱭᱟᱹ ᱡᱟᱹᱯᱩᱫ ᱫᱤᱱ ᱫᱚ ᱵᱮᱥᱤ ᱠᱟᱭᱛᱮ ᱧᱮᱞᱚᱜᱼᱟ᱾ ᱟᱫᱚ ᱱᱚᱜᱼᱚ ᱱᱚᱣᱟ ᱟᱡᱟᱨ ᱨᱮ ᱯᱟᱲᱟᱣ ᱞᱮᱱᱠᱷᱟᱱ ᱟᱹᱰᱤ ᱟᱭᱢᱟ ᱦᱚᱲ ᱜᱮ ᱧᱮᱞᱚᱜᱚᱜᱼᱟ ᱡᱮ ᱱᱚᱣᱟ ᱢᱤᱫᱴᱮᱱ ᱴᱮᱱᱰᱮᱱᱥᱤ ᱛᱟᱦᱮᱱ ᱛᱟᱠᱚᱣᱟ ᱡᱮ ᱠᱩᱵᱨᱟᱹᱡᱽ ᱴᱷᱮᱱ ᱥᱮᱱᱚᱜ ᱟᱨ ᱵᱟᱝᱠᱷᱟᱱ ᱚᱱᱠᱟᱱᱟᱜ ᱡᱟᱦᱟᱱᱟᱜ ᱡᱟᱱ ᱥᱚᱠᱷᱟ ᱴᱷᱮᱱ ᱥᱮᱱᱚᱜ᱾ ᱟᱫᱚ ᱩᱱᱠᱩ ᱠᱤᱪᱷᱩ ᱯᱟᱞᱟᱣ ᱵᱟᱛᱟᱣ ᱨᱮᱱᱟᱜ ᱠᱟᱛᱷᱟ ᱠᱚ ᱞᱟᱹᱭᱟ, ᱡᱚᱢ ᱧᱩ ᱨᱮᱱᱟᱜ ᱯᱟᱞᱟᱣ ᱵᱟᱛᱟᱣ᱾ ᱱᱚᱣᱟ ᱫᱚ ᱛᱤᱱᱟᱹᱜ ᱜᱟᱱ ᱱᱚᱣᱟ ᱨᱮ ᱯᱚᱲᱦᱚ ᱧᱟᱢᱚᱜᱚᱜᱼᱟ? ᱵᱟᱝ, ᱯᱟᱞᱚᱱ ᱫᱚ ᱮᱠᱷᱚᱱ ᱚᱠᱚᱭ ᱚᱠᱟ ᱦᱤᱥᱟᱹᱵ ᱛᱮ ᱦᱟᱸᱜ ᱮ ᱵᱮᱠᱠᱷᱟᱭᱮᱫᱟ ᱥᱮ ᱱᱚᱣᱟ ᱫᱚᱭ ᱞᱟᱹᱭ ᱦᱚᱪᱚᱭᱮᱫᱟ, ᱚᱱᱟ ᱦᱚᱸ ᱢᱤᱫᱴᱟᱝ ᱵᱮᱯᱟᱨ ᱫᱚ ᱦᱮᱱᱟᱜᱼᱟ᱾ ᱪᱮᱫᱟᱜ ᱵᱟᱝᱢᱟ ᱡᱚᱱᱰᱤᱥ ᱫᱚ ᱫᱟᱜ ᱫᱩᱥᱤᱛᱚ ᱠᱷᱟᱹᱛᱤᱨ ᱜᱮ ᱠᱤᱱᱛᱩ ᱱᱚᱣᱟ ᱫᱚ ᱦᱩᱭᱩᱜ ᱠᱟᱱᱟ᱾ ᱯᱷᱮᱰᱟᱛ ᱫᱚ ᱦᱩᱭᱩᱜ ᱠᱟᱱᱟ, ᱫᱩᱥᱤᱛᱚ ᱫᱟᱜ ᱟᱢ ᱵᱮᱵᱚᱦᱟᱨ ᱟᱠᱟᱫ ᱛᱮ ᱩᱱᱤ ᱡᱤᱵᱟᱱᱩ ᱟᱢᱟᱜ ᱦᱚᱲᱢᱚ ᱨᱮ ᱵᱚᱞᱚ ᱟᱠᱟᱱᱟᱭ, ᱩᱱᱤ ᱡᱤᱵᱟᱱᱩ ᱟᱢᱟᱜ ᱦᱚᱲᱢᱚ ᱨᱮ ᱯᱟᱨᱪᱟᱣ ᱟᱠᱟᱱᱟᱭ, ᱛᱟᱨᱯᱚᱨᱮ ᱡᱚᱱᱰᱤᱥ ᱰᱮᱵᱷᱮᱞᱚᱯ ᱟᱠᱟᱱᱟ, ᱢᱟᱱᱮ ᱛᱮᱭᱟᱨ ᱟᱠᱟᱱᱟ᱾ ᱛᱚ ᱠᱟᱡᱮᱭ ᱟᱨ ᱱᱚᱰᱮ ᱫᱚ ᱱᱤᱭᱚᱢ ᱫᱚ ᱢᱤᱫᱴᱟᱝ ᱚᱵᱚᱥᱥᱳᱭ ᱜᱮ ᱯᱟᱞᱚᱱ ᱨᱮᱭᱟᱜ ᱦᱮᱱᱟᱜᱼᱟ᱾ ᱪᱮᱫᱟᱜ ᱵᱟᱝᱢᱟ ᱡᱮ ᱟᱢ ᱫᱚ ᱡᱟᱦᱟᱸ ᱫᱟᱜ ᱮᱢ ᱵᱮᱵᱚᱦᱟᱨ ᱮᱫᱟ, ᱡᱟᱦᱟᱸ ᱫᱟᱜ ᱮᱢ ᱧᱩᱭᱮᱫᱟ, ᱱᱚᱣᱟ ᱫᱚ ᱠᱤᱱᱛᱩ ᱯᱚᱨᱤᱥᱠᱟᱨ ᱯᱚᱨᱤᱪᱪᱷᱚᱱᱱᱚ ᱦᱩᱭᱩᱜ ᱢᱟ, ᱡᱤᱵᱟᱱᱩ ᱢᱩᱠᱛᱚ ᱦᱩᱭᱩᱜ ᱢᱟ᱾ ᱟᱪᱪᱷᱟ᱾ ᱦᱮᱸ, ᱛᱚᱵᱮᱱᱟ ᱟᱢ ᱫᱚ ᱱᱚᱣᱟ ᱫᱚᱢ ᱴᱮᱠᱟᱣ ᱫᱟᱨᱟᱢ ᱫᱟᱲᱮᱭᱟᱜᱼᱟ᱾ ᱱᱚᱜᱼᱚᱭ ᱡᱟᱦᱟᱸ ᱡᱚᱱᱰᱤᱥ ᱦᱩᱭᱩᱜ ᱠᱟᱱ, ᱤᱱᱟᱹ ᱫᱚ ᱟᱥᱚᱠᱟᱭᱛᱮ ᱟᱵᱚ ᱦᱚᱲᱢᱚ ᱨᱮᱱᱟᱜ ᱚᱠᱟᱴᱟᱜ ᱦᱚᱲᱢᱚ ᱦᱟᱹᱴᱤᱧ ᱨᱮ ᱵᱟᱹᱲᱛᱤ ᱮᱯᱷᱮᱠᱴ ᱮᱫᱟ? ᱵᱷᱤᱛᱤᱨ ᱨᱮᱱᱟᱜ ᱡᱟᱦᱟᱸ ᱦᱚᱲᱢᱚ ᱦᱟᱹᱴᱤᱧ ᱠᱚ ᱢᱮᱱᱟᱜ? ᱱᱚᱰᱮ ᱫᱚ ᱚᱱᱟ ᱞᱤᱵᱷᱟᱨ ᱨᱮᱜᱮ ᱱᱚᱣᱟ ᱫᱚ ᱵᱮᱥᱤ ᱠᱟᱛᱮ ᱮᱯᱷᱮᱠᱴᱚᱜ ᱠᱟᱱᱟ, ᱞᱤᱵᱷᱟᱨ ᱨᱮᱜᱮ᱾ ᱮᱱᱠᱷᱟᱱ ᱞᱤᱵᱷᱟᱨ ᱨᱮᱥᱴ ᱮᱢ ᱦᱩᱭᱩᱜᱼᱟ, ᱚᱱᱠᱟᱱᱟᱜ ᱡᱚᱢ ᱧᱩᱭ ᱦᱩᱭᱩᱜᱼᱟ? ᱞᱤᱵᱷᱟᱨ ᱫᱚ ᱵᱤᱥᱮᱥ ᱠᱟᱛᱮ ᱱᱚᱣᱟ ᱟᱵᱚ ᱡᱟᱦᱟᱸ ᱮᱱᱛᱮ ᱥᱩᱱᱩᱢ ᱠᱚᱵᱚᱱ ᱡᱚᱢᱟ ᱥᱮ ᱪᱚᱨᱵᱤ ᱡᱟᱛᱤᱭᱚ ᱡᱤᱱᱤᱥ ᱠᱚᱵᱚᱱ ᱡᱚᱢᱟ, ᱯᱷᱮᱴ ᱡᱟᱛᱤᱭᱚ ᱡᱤᱱᱤᱥ ᱠᱚᱜᱮ ᱞᱤᱵᱷᱟᱨ ᱫᱚ ᱦᱚᱡᱚᱢ ᱨᱮ, ᱢᱮᱴᱟᱵᱚᱞᱤᱡᱚᱢ ᱨᱮ ᱪᱮᱥᱴᱟᱭᱟ᱾ ᱟᱫᱚ ᱡᱟᱛᱮ ᱞᱤᱵᱷᱟᱨ ᱠᱚᱢ ᱠᱟᱹᱢᱤ ᱦᱩᱭᱩᱜ ᱛᱟᱭ ᱢᱟ, ᱚᱱᱟ ᱦᱚᱛᱮᱡ ᱛᱮ ᱟᱵᱚ ᱚᱱᱠᱟᱱᱟᱜ ᱡᱤᱱᱤᱥ ᱫᱚ ᱵᱟᱝᱵᱚᱱ ᱡᱚᱢᱟ ᱡᱮ ᱞᱤᱵᱷᱟᱨ ᱵᱮᱥᱤ ᱠᱟᱹᱢᱤ ᱦᱩᱭᱩᱜ ᱛᱟᱭᱟ᱾ ᱡᱮᱢᱚᱱ ᱥᱩᱱᱩᱢ ᱵᱷᱟᱡᱟ ᱵᱷᱩᱡᱤ ᱥᱮ ᱱᱚᱝᱠᱟ ᱮᱱᱛᱮ ᱛᱮᱞ ᱜᱷᱤ ᱢᱟᱠᱷᱚᱱ, ᱱᱚᱣᱟ ᱠᱚᱫᱚ ᱵᱮᱥᱤ ᱠᱟᱛᱮ ᱜᱮ ᱵᱟᱝᱵᱚᱱ ᱵᱮᱵᱚᱦᱟᱨ ᱵᱚᱱ ᱪᱮᱥᱴᱟᱭᱟ᱾ ᱚᱱᱟ ᱵᱚᱫᱚᱞ ᱛᱮ ᱵᱚᱨᱚᱝᱪᱚ ᱚᱱᱟ ᱜᱞᱩᱠᱳᱡᱽ ᱥᱮ ᱱᱚᱣᱟ ᱮᱱᱛᱮ ᱟᱸᱠ ᱨᱮᱭᱟᱜ ᱨᱚᱥ, ᱯᱷᱚᱞ ᱨᱮᱭᱟᱜ ᱨᱚᱥ, ᱚᱱᱟ ᱫᱚ ᱠᱤᱱᱛᱩ ᱞᱤᱵᱷᱟᱨ ᱦᱚᱸ ᱨᱮᱥᱴ ᱮᱢ ᱜᱟᱱᱚᱜᱼᱟ ᱮᱵᱚᱝ ᱡᱚᱱᱰᱤᱥ ᱨᱳᱜᱤ ᱞᱚᱜᱚᱱ ᱵᱮᱥᱚᱜ ᱦᱚᱸ ᱥᱟᱦᱟᱡᱽᱡᱚᱭᱟ᱾ ᱟᱪᱪᱷᱟ, ᱟᱨ ᱱᱚᱜᱼᱚ ᱱᱚᱝᱠᱟ ᱱᱤᱭᱚᱢ ᱠᱚ ᱯᱟᱞᱟᱣ ᱤᱫᱤ ᱞᱮᱠᱷᱟᱱ ᱟᱨ ᱡᱩᱫᱤ ᱡᱚᱛᱷᱟᱛ ᱚᱠᱛᱚ ᱨᱮ ᱛᱤᱠᱤᱪᱷᱟ ᱦᱩᱭᱩᱜ ᱠᱷᱟᱱ ᱡᱚᱱᱰᱤᱥ ᱫᱚ ᱵᱮᱥᱚᱜᱚᱜᱼᱟ᱾ ᱵᱮᱥᱚᱜᱚᱜᱼᱟ, ᱦᱮᱸ᱾ ᱟᱪᱪᱷᱟ, ᱱᱤᱭᱟᱹ ᱛᱟᱭᱚᱢ ᱫᱚ ᱱᱤᱭᱟᱹ ᱞᱟᱹᱭ ᱢᱮ, ᱡᱟᱦᱟᱸ ᱞᱟᱡ ᱠᱚᱨᱮᱱᱟᱜ ᱟᱡᱟᱨ ᱠᱚ ᱵᱟᱵᱚᱫ ᱛᱮᱢ ᱞᱟᱹᱭᱮᱫ ᱛᱟᱦᱮᱸᱫ, ᱤᱱᱟᱹ ᱠᱚ ᱵᱟᱵᱚᱫ ᱛᱮ ᱞᱟᱹᱭ ᱢᱮ᱾ ᱟᱪᱪᱷᱟ, ᱞᱟᱡ ᱠᱚ ᱢᱚᱫᱽᱫᱷᱮ ᱫᱚ ᱡᱮᱢᱚᱱ ᱱᱚᱜᱼᱚ ᱜᱤᱫᱽᱨᱟᱹ ᱠᱷᱮᱛᱨᱮ ᱨᱮᱦᱚᱸ ᱧᱮᱞᱚᱜᱚᱜᱼᱟ, ᱮᱵᱚᱝ ᱥᱮᱬᱟ ᱦᱚᱲ ᱠᱷᱮᱛᱨᱮ ᱨᱮᱦᱚᱸ ᱧᱮᱞᱚᱜᱚᱜᱼᱟ᱾ ᱦᱮᱸ, ᱜᱮᱥᱴᱨᱳᱮᱱᱴᱟᱭᱴᱤᱥ, ᱢᱟᱱᱮ ᱰᱟᱭᱨᱤᱭᱟ ᱡᱟᱦᱟᱸ ᱟᱵᱚ ᱞᱟᱹᱭᱛᱮ ᱵᱩᱡᱷᱟᱹᱣ ᱟᱵᱚᱱ᱾ ᱦᱮᱸ, ᱱᱚᱣᱟ ᱠᱷᱮᱛᱨᱮ ᱨᱮᱦᱚᱸ ᱠᱤᱱᱛᱩ ᱫᱟᱜ ᱮᱵᱚᱝ ᱡᱚᱢᱟᱜ ᱫᱚ ᱢᱟᱨᱟᱝ ᱠᱟᱨᱚᱱ ᱠᱟᱱᱟ ᱱᱚᱣᱟ ᱠᱚ ᱦᱩᱭ ᱨᱮᱭᱟᱜ ᱟᱨᱠᱤ᱾ ᱦᱮᱸ, ᱚᱱᱟᱨᱮ ᱟᱢᱫᱚ ᱡᱤᱵᱟᱱᱩ ᱠᱚ ᱛᱟᱦᱮᱱᱟ, ᱵᱮᱠᱴᱮᱨᱤᱭᱟ ᱠᱚ ᱛᱟᱦᱮᱱᱟ᱾ ᱦᱮᱸ, ᱩᱱᱠᱩ ᱵᱮᱠᱴᱮᱨᱤᱭᱟ ᱞᱟᱡ ᱨᱮᱠᱚ ᱵᱚᱞᱚ ᱞᱮᱱᱠᱷᱟᱱ ᱩᱱᱠᱩ ᱞᱟᱡ ᱨᱮᱠᱚ ᱯᱟᱨᱪᱟᱜᱼᱟ, ᱯᱟᱥᱱᱟᱜ ᱟᱠᱚ, ᱦᱮᱸ, ᱦᱟᱨᱟᱜ ᱟᱠᱚ, ᱵᱩᱨᱩᱜ ᱟᱠᱚ᱾ ᱟᱫᱚ ᱩᱱᱫᱚ, ᱦᱮᱸ, ᱟᱠᱚ ᱟᱠᱚᱣᱟᱜ ᱚᱱᱟ ᱵᱟᱹᱲᱤᱡ ᱚᱨᱥᱚᱝ, ᱵᱟᱹᱲᱤᱡ ᱠᱟᱹᱢᱤ ᱚᱸᱰᱮ ᱠᱟᱹᱢᱤ ᱞᱮᱠᱷᱟᱱ ᱠᱚ, ᱩᱱᱠᱷᱟᱱ ᱜᱮ ᱟᱵᱚᱣᱟᱜ ᱦᱚᱡᱚᱢ ᱨᱮᱭᱟᱜ ᱜᱳᱞᱢᱟᱞ ᱦᱩᱭᱩᱜᱼᱟ, ᱯᱟᱛᱞᱟ ᱯᱟᱭᱠᱷᱟᱱᱟ ᱦᱩᱭᱩᱜᱼᱟ᱾ ᱮᱵᱚᱝ ᱱᱚᱣᱟ ᱫᱚ ᱡᱚᱛᱷᱟᱛ ᱥᱚᱢᱚᱭ ᱨᱮ ᱵᱟᱢ ᱨᱟᱱᱟᱜ ᱠᱷᱟᱱ, ᱵᱟᱢ ᱪᱤᱠᱤᱛᱥᱟ ᱞᱮᱠᱷᱟᱱ, ᱩᱱ ᱫᱚ ᱟᱫᱚ ᱵᱟᱹᱲᱛᱤ ᱤᱫᱤ ᱜᱮᱭᱟ᱾ ᱱᱚᱣᱟ ᱪᱷᱟᱲᱟ ᱦᱚᱸ ᱡᱮᱢᱚᱱ ᱟᱨ ᱢᱤᱫᱴᱟᱝ ᱦᱮᱱᱟᱜᱼᱟ, ᱡᱮᱢᱚᱱ ᱴᱟᱭᱯᱷᱚᱭᱮᱰ ᱨᱩᱣᱟᱹ᱾ ᱴᱟᱭᱯᱷᱚᱭᱮᱰ ᱨᱩᱣᱟᱹ ᱦᱚᱸ ᱚᱱᱟ ᱫᱟᱜ ᱠᱷᱚᱱᱟᱜ ᱜᱮ ᱦᱩᱭᱩᱜᱼᱟ᱾ ᱚᱱᱟᱜᱮ ᱟᱵᱚ ᱫᱚ ᱦᱩᱸᱥᱤᱭᱟᱹᱨ ᱫᱚᱦᱚᱭ ᱦᱩᱭᱩᱜ ᱛᱟᱵᱚᱱᱟ, ᱦᱟᱸᱰᱮ ᱱᱟᱰᱮᱱᱟᱜ ᱫᱟᱜ ᱫᱚ ᱟᱞᱚᱵᱚᱱ ᱧᱩᱭ ᱢᱟ, ᱯᱷᱟᱨᱪᱟ ᱫᱟᱜ᱾ ᱮᱵᱚᱝ ᱯᱟᱨᱚᱛᱚ ᱯᱚᱠᱠᱷᱮ ᱡᱩᱫᱤ ᱡᱟᱦᱟᱱᱟᱜ, ᱵᱤᱥᱮᱥ ᱠᱚᱨᱮ ᱡᱟᱹᱯᱩᱫ ᱫᱤᱱ ᱨᱮᱫᱚ ᱚᱱᱟ ᱫᱟᱜ ᱠᱚᱱᱴᱟᱢᱤᱱᱮᱥᱚᱱ, ᱫᱟᱜ ᱫᱩᱥᱤᱛᱚ ᱨᱮᱱᱟᱜ ᱠᱷᱩᱵ ᱪᱟᱱᱥ ᱛᱟᱦᱮᱱᱟ᱾ ᱚᱱᱟ ᱠᱷᱮᱛᱨᱮ ᱨᱮᱫᱚ ᱟᱵᱚ ᱫᱚ ᱫᱟᱲᱮᱭᱟᱜ ᱠᱷᱟᱱ ᱵᱚᱱ ᱦᱮᱰᱮᱡ ᱠᱟᱛᱮᱫ ᱫᱟᱜ ᱵᱚᱱ ᱧᱩᱭ ᱢᱟ᱾ ᱟᱪᱪᱷᱟ᱾ ᱦᱮᱰᱮᱡ ᱠᱟᱛᱮᱫ ᱠᱷᱟᱱ ᱫᱚ ᱡᱟᱦᱟᱸ ᱮᱱᱛᱮ ᱡᱤᱵᱟᱱᱩ, ᱫᱩᱥᱤᱛᱚ ᱡᱤᱵᱟᱱᱩ ᱠᱚ ᱛᱟᱦᱮᱱᱟ ᱫᱟᱜ ᱨᱮ, ᱩᱱᱠᱩ ᱮᱸᱰᱮᱠᱷᱟᱱ ᱟᱵᱚᱣᱟᱜ ᱦᱚᱲᱢᱚ ᱨᱮ ᱵᱟᱝ ᱠᱚ ᱵᱚᱞᱚ ᱫᱟᱲᱮᱭᱟᱜᱼᱟ, ᱦᱮᱰᱮᱡ ᱥᱚᱢᱚᱭ ᱠᱚ ᱜᱚᱡ ᱪᱟᱵᱟᱜᱼᱟ᱾ ᱚᱱᱟ ᱫᱟᱜ ᱵᱚᱱ ᱧᱩ ᱞᱮᱠᱷᱟᱱ ᱦᱚᱲᱢᱚ ᱦᱟᱹᱥᱩ ᱥᱮ ᱞᱟᱡ ᱥᱮ ᱴᱟᱭᱯᱷᱚᱭᱮᱰ ᱨᱳᱜᱽ ᱫᱚ ᱦᱚᱴᱟᱛ ᱢᱮᱱᱛᱮ ᱫᱚ ᱵᱟᱝ ᱦᱩᱭᱩᱜᱼᱟ᱾ ᱟᱪᱪᱷᱟ, ᱱᱚᱣᱟ ᱴᱟᱭᱯᱷᱚᱭᱮᱰ ᱡᱟᱦᱟᱸᱢ ᱞᱟᱹᱭᱮᱫ ᱫᱚ, ᱱᱚᱣᱟ ᱴᱟᱭᱯᱷᱚᱭᱮᱰ ᱨᱮᱫᱚ ᱪᱮᱫ ᱞᱮᱠᱟᱱᱟᱜ ᱦᱚᱲᱢᱚ ᱨᱮ ᱪᱮᱫ ᱪᱮᱫ ᱠᱚ ᱧᱟᱧᱟᱢᱟ? ᱴᱟᱭᱯᱷᱚᱭᱮᱰ ᱨᱮᱫᱚ ᱨᱩᱣᱟᱹ ᱜᱮ ᱯᱳᱭᱞᱳ ᱧᱟᱢᱚᱜᱚᱜᱼᱟ᱾ ᱦᱮᱸ, ᱨᱩᱣᱟᱹ ᱵᱮᱥᱤ ᱜᱮ ᱦᱩᱭᱩᱜᱼᱟ᱾ ᱯᱨᱚᱛᱷᱚᱢ ᱯᱨᱚᱛᱷᱚᱢ ᱫᱚ ᱦᱚᱭᱛᱳ ᱠᱚᱢ, ᱠᱤᱱᱛᱩ ᱱᱚᱣᱟ ᱴᱟᱭᱯᱷᱚᱭᱮᱰ ᱨᱩᱣᱟᱹ ᱫᱚ ᱫᱤᱱ ᱧᱤᱫᱟᱹ ᱥᱟᱨᱟᱠᱷᱚᱱ ᱜᱮ ᱛᱟᱦᱮᱱᱟ᱾ ᱠᱚᱢ ᱵᱟᱹᱲᱛᱤ ᱦᱩᱭ ᱫᱟᱲᱮᱭᱟᱜᱼᱟ, ᱠᱤᱱᱛᱩ ᱨᱩᱣᱟᱹ ᱜᱮ ᱦᱩᱭᱩᱜ ᱠᱟᱱᱟ ᱯᱨᱚᱛᱷᱚᱢ ᱞᱚᱠᱠᱷᱚᱱ᱾ ᱛᱟᱨᱯᱚᱨᱮ ᱡᱚᱢᱟᱜ ᱧᱩᱣᱟᱜ ᱨᱮᱦᱚᱸ ᱢᱤᱫᱴᱟᱝ ᱚᱨᱩᱪᱤ ᱵᱷᱟᱵᱽ ᱛᱟᱦᱮᱱᱟ᱾ ᱦᱮᱸ, ᱩᱞᱟᱹ ᱦᱚᱸ ᱥᱟᱱᱟᱭᱮᱭᱟ᱾ ᱦᱮᱸ, ᱮᱵᱚᱝ ᱯᱚᱨᱮ ᱯᱚᱨᱮ ᱛᱮ ᱱᱚᱣᱟ ᱯᱟᱛᱞᱟ ᱯᱟᱭᱠᱷᱟᱱᱟ ᱦᱚᱸ ᱱᱚᱣᱟ ᱴᱟᱭᱯᱷᱚᱭᱮᱰ ᱞᱟᱹᱜᱤᱫ ᱛᱮᱜᱮ ᱦᱩᱭ ᱫᱟᱲᱮᱭᱟᱜᱼᱟ᱾ ᱟᱨ ᱦᱚᱲᱢᱚ ᱫᱩᱨᱵᱚᱞ ᱛᱚ ᱚᱴᱳᱢᱮᱴᱤᱠᱮᱞᱤ ᱢᱤᱫᱴᱟᱝ ᱛᱟᱦᱮᱱ ᱜᱮᱭᱟ, ᱡᱮᱦᱮᱛᱩ ᱡᱚᱢ ᱦᱚᱸ ᱴᱷᱤᱠ ᱢᱚᱛᱚ ᱵᱟᱭ ᱡᱚᱢ ᱫᱟᱲᱮᱭᱟᱜᱼᱟ᱾ ᱟᱪᱪᱷᱟ᱾ ᱮᱵᱚᱝ ᱨᱩᱣᱟᱹ ᱠᱷᱟᱹᱛᱤᱨ ᱟᱭᱟᱜ ᱦᱚᱲᱢᱚ ᱠᱷᱚᱱᱟᱜ ᱫᱟᱜ ᱠᱚ, ᱵᱩᱞᱩᱝ ᱠᱚ, ᱢᱟᱱᱮ ᱩᱫᱽᱜᱟᱹᱨ ᱛᱮ ᱩᱰᱩᱝᱚᱜᱼᱟ᱾ ᱟᱪᱪᱷᱟ, ᱟᱨ ᱢᱤᱫᱴᱮᱱ ᱮᱢ ᱞᱟᱹᱭᱮᱫ ᱛᱟᱦᱮᱱᱟ ᱤᱱᱯᱷᱞᱩᱭᱮᱱᱡᱟ᱾ ᱱᱚᱣᱟ ᱤᱱᱯᱷᱞᱩᱭᱮᱱᱡᱟ ᱵᱟᱵᱚᱫ ᱛᱮ ᱡᱩᱫᱤ ᱱᱟᱥᱮᱱᱟᱜ ᱮᱢ ᱞᱟᱹᱭ ᱠᱷᱟᱡ᱾ ᱤᱱᱯᱷᱞᱩᱭᱮᱱᱡᱟ ᱫᱚ ᱢᱤᱫᱴᱟᱝ ᱵᱷᱟᱭᱨᱟᱥ ᱠᱟᱱᱟ᱾ ᱦᱮᱸ, ᱤᱱᱯᱷᱞᱩᱭᱮᱱᱡᱟ ᱵᱷᱟᱭᱨᱟᱥ ᱠᱚ ᱞᱟᱹᱭᱟ ᱟᱨᱠᱤ᱾ ᱟᱫᱚ ᱩᱱᱠᱩ ᱵᱷᱟᱭᱨᱟᱥ ᱫᱚ ᱱᱚᱣᱟ ᱡᱟᱹᱯᱩᱫ ᱨᱮᱱᱟᱜ ᱟᱵᱚᱦᱟᱣᱟ ᱨᱮᱜᱮ ᱠᱤᱱᱛᱩ ᱵᱮᱥᱤ ᱠᱚ ᱫᱟᱲᱮ ᱜᱚᱫᱚᱜᱼᱟ ᱟᱨᱠᱤ᱾ ᱦᱮᱸ, ᱱᱚᱣᱟ ᱯᱚᱨᱤᱵᱮᱥ ᱜᱮ ᱟᱠᱚᱣᱟᱜ ᱫᱚ ᱵᱟᱧᱪᱟᱣ ᱞᱟᱹᱜᱤᱫ ᱨᱮᱱᱟᱜ ᱵᱷᱟᱜᱮ ᱯᱚᱨᱤᱵᱮᱥ ᱠᱟᱱ ᱛᱟᱠᱚᱣᱟ, ᱱᱤᱭᱟᱹ ᱡᱟᱹᱯᱩᱫ ᱨᱮᱭᱟᱜ ᱯᱚᱨᱤᱵᱮᱥ ᱫᱚ ᱟᱨᱠᱤ᱾ ᱟᱫᱚ ᱦᱤᱜ ᱱᱤᱭᱟᱹ ᱚᱠᱛᱚ ᱱᱩᱠᱩ ᱵᱷᱟᱭᱨᱟᱥ ᱫᱚ ᱡᱮᱠᱳᱱᱳ ᱦᱚᱲ ᱜᱮ, ᱜᱤᱫᱽᱨᱟᱹ ᱦᱚᱸ ᱦᱩᱭ ᱫᱟᱲᱮᱭᱟᱜᱼᱟᱭ, ᱥᱮᱬᱟ ᱦᱚᱲ ᱦᱚᱸ ᱦᱩᱭ ᱫᱟᱲᱮᱭᱟᱜᱼᱟᱭ, ᱠᱚᱲᱟ ᱦᱚᱯᱚᱱ ᱦᱚᱸ ᱦᱩᱭ ᱫᱟᱲᱮᱭᱟᱜᱼᱟᱭ, ᱟᱭᱳ ᱦᱚᱲ ᱦᱚᱸ ᱦᱩᱭ ᱫᱟᱲᱮᱭᱟᱜᱼᱟ, ᱚᱠᱚᱭᱟᱜ ᱵᱟᱝ ᱵᱤᱵᱷᱮᱫ ᱠᱟᱛᱮᱫ ᱡᱷᱚᱛᱚ ᱠᱷᱮᱛᱨᱮ ᱨᱮᱜᱮ ᱱᱚᱣᱟ ᱤᱱᱯᱷᱞᱩᱭᱮᱱᱡᱟ ᱫᱚ ᱦᱩᱭ ᱫᱟᱲᱮᱭᱟᱜᱼᱟ᱾ ᱟᱪᱪᱷᱟ᱾ ᱟᱫᱚ ᱨᱟᱹᱥᱠᱟᱹ ᱨᱮᱭᱟᱜ ᱡᱟᱦᱟᱸ ᱠᱟᱛᱷᱟ, ᱱᱩᱠᱩ ᱤᱱᱯᱷᱞᱩᱭᱮᱱᱡᱟ ᱵᱷᱟᱭᱨᱟᱥ ᱫᱚ ᱠᱷᱩᱵ ᱫᱚ ᱵᱟᱝ ᱠᱚ ᱡᱤᱭᱟᱹᱲᱟ ᱟᱨᱠᱤ᱾ ᱟᱪᱪᱷᱟ᱾ ᱢᱟᱱᱮ ᱟᱵᱚ ᱡᱮᱢᱚᱱ ᱠᱳᱵᱷᱤᱰ ᱵᱚᱱ ᱧᱮᱞ ᱠᱮᱫᱟ ᱥᱮ, ᱠᱳᱵᱷᱤᱰ ᱫᱚ ᱡᱤᱣᱤ ᱟᱞᱟᱭ ᱨᱮᱭᱟᱜ ᱦᱚᱸ ᱟᱹᱰᱤ ᱵᱚᱛᱚᱨ ᱛᱟᱦᱮᱸ ᱞᱮᱱᱟ᱾ ᱛᱟᱦᱮᱱᱟ, ᱦᱳᱭ᱾ ᱠᱤᱱᱛᱩ ᱤᱱᱯᱷᱞᱩᱭᱮᱱᱡᱟ ᱫᱚ ᱩᱱᱟᱹᱜ ᱫᱚ ᱵᱟᱝ ᱠᱚ ᱫᱟᱲᱮᱭᱟ ᱡᱮ ᱟᱯᱱᱟᱨᱟᱜ ᱡᱤᱣᱤ ᱦᱚᱴᱟᱛ ᱢᱮᱱᱛᱮ ᱱᱟᱥᱟᱣ ᱜᱚᱫᱟᱭ᱾ ᱟᱪᱪᱷᱟ᱾ ᱠᱤᱱᱛᱩ ᱨᱩᱣᱟᱹ ᱦᱟᱹᱥᱩ ᱞᱮᱱᱠᱷᱟᱱ ᱜᱮᱛᱚ ᱦᱚᱲᱢᱚ ᱫᱚ ᱞᱟᱸᱜᱟᱢ ᱵᱩᱡᱷᱟᱹᱣᱟ, ᱵᱟᱹᱲᱤᱡ ᱮᱢ ᱵᱩᱡᱷᱟᱹᱣᱟ, ᱦᱚᱸᱜᱼᱚ ᱱᱟ ᱠᱚᱫᱚ᱾ ᱮᱵᱚᱝ ᱱᱚᱣᱟ ᱫᱚ ᱡᱮᱦᱮᱛᱩ ᱵᱷᱟᱭᱨᱟᱥ ᱤᱱᱯᱷᱮᱠᱥᱚᱱ ᱠᱟᱱᱟ, 3 ᱢᱟᱦᱟ ᱠᱤᱝᱵᱟ 5 ᱢᱟᱦᱟ, ᱠᱷᱩᱵ ᱵᱮᱥᱤ ᱠᱷᱟᱱ ᱫᱚ 7 ᱫᱤᱱ ᱵᱷᱤᱛᱤᱨ ᱨᱮᱜᱮ ᱱᱚᱣᱟ ᱫᱚ ᱟᱡ ᱛᱮᱜᱮ ᱪᱟᱵᱟᱜᱼᱟ᱾ ᱟᱫᱚ ᱤᱱᱟᱹ ᱥᱚᱢᱚᱭ ᱫᱚ ᱚᱱᱟ ᱠᱤᱪᱷᱩ ᱠᱤᱪᱷᱩ ᱡᱚᱢ ᱧᱩ ᱦᱚᱸ ᱴᱷᱤᱠ ᱴᱷᱟᱠ ᱫᱚᱦᱚ ᱦᱩᱭᱩᱜᱼᱟ, ORS ᱢᱟᱱᱮ ᱤᱞᱮᱠᱴᱨᱚᱞ ᱫᱟᱜ ᱠᱚᱦᱚᱸ ᱠᱟᱹᱡ ᱧᱩ ᱦᱩᱭᱩᱜᱼᱟ, ᱯᱷᱚᱞᱮᱨ ᱨᱚᱥ ᱠᱚᱦᱚᱸ ᱧᱩ ᱦᱩᱭᱩᱜᱼᱟ, ᱡᱟᱛᱮ ᱦᱚᱲᱢᱚ ᱫᱚ ᱟᱞᱚ ᱫᱩᱨᱵᱚᱞᱚᱜ ᱢᱟ᱾ ᱟᱪᱪᱷᱟ᱾ ᱢᱤᱫᱴᱟᱝ ᱞᱟᱹᱭ ᱡᱩᱴᱤᱡᱟᱜ ᱜᱮ, ᱱᱚᱣᱟ ᱤᱱᱯᱷᱞᱩᱭᱮᱱᱡᱟ ᱡᱩᱫᱤ ᱟᱹᱰᱤ ᱵᱮᱥᱤ, ᱢᱟᱱᱮ, ᱮᱞᱟᱠᱟ ᱡᱩᱲᱮ ᱦᱚᱸ ᱦᱩᱭ ᱫᱟᱲᱮᱭᱟᱜᱼᱟ, ᱠᱤᱱᱛᱩ ᱱᱚᱣᱟ ᱠᱚᱫᱚ ᱠᱷᱩᱵ ᱪᱷᱳᱸᱣᱟᱪᱮ ᱛᱚ᱾ ᱦᱮᱸ, ᱦᱚᱭ ᱢᱟᱫᱽᱫᱷᱚᱢ ᱛᱮᱜᱮ ᱟᱡ ᱨᱮᱱ ᱡᱤᱵᱟᱱᱩ ᱫᱚ ᱪᱷᱩᱲᱭᱟᱹᱜ ᱟᱠᱚ᱾ ᱟᱫᱚ ᱥᱮ ᱠᱷᱮᱛᱨᱮ ᱨᱮᱫᱚ ᱤᱱᱯᱷᱞᱩᱭᱮᱱᱡᱟ ᱵᱷᱮᱠᱥᱤᱱ ᱦᱚᱸ ᱮᱸᱰᱮᱠᱷᱟᱱ, ᱦᱮᱸ, ᱞᱟᱦᱟ ᱠᱷᱚᱱᱟᱜ ᱮᱢ ᱞᱮᱱᱠᱷᱟᱱ ᱱᱚᱣᱟ ᱫᱚ ᱴᱮᱠᱟᱣ ᱫᱟᱨᱟᱢ ᱜᱟᱱᱚᱜᱼᱟ᱾ ᱱᱚᱜᱼᱚ ᱱᱚᱣᱟ ᱨᱳᱜᱽ ᱠᱚ ᱪᱮᱫ ᱞᱮᱠᱟᱨᱮ ᱴᱮᱠᱟᱣ ᱫᱟᱨᱟᱢ ᱜᱟᱱᱚᱜᱼᱟ ᱥᱮ ᱵᱟᱝᱟ, ᱟᱨ ᱪᱮᱫ ᱪᱮᱫ ᱞᱮᱠᱟᱱᱟᱜ ᱯᱟᱱᱛᱷᱟ ᱠᱚ ᱟᱯᱱᱟᱨ ᱡᱚᱝ ᱦᱩᱭᱩᱜᱼᱟ ᱱᱤᱭᱟᱹ ᱵᱟᱵᱚᱫ ᱛᱮ, ᱟᱨᱦᱚᱸ ᱡᱟᱦᱟᱸ ᱨᱳᱜᱽ ᱟᱡᱟᱨ ᱠᱚ ᱵᱟᱹᱠᱤ ᱛᱟᱦᱮᱱ ᱫᱚ, ᱤᱱᱟᱹ ᱠᱚ ᱵᱟᱵᱚᱫ ᱛᱮ ᱜᱟᱞᱢᱟᱨᱟᱣ ᱞᱟᱹᱜᱤᱫ ᱫᱚᱥᱟᱨ ᱦᱤᱸᱥ ᱨᱮ ᱟᱨᱦᱚᱸ ᱞᱟᱝ ᱧᱟᱯᱟᱢᱟ᱾ ᱢᱟ ᱰᱟᱠᱛᱟᱨ ᱜᱳᱨᱟᱝᱜᱚ ᱢᱟᱱᱰᱤ, ᱛᱮᱦᱮᱧ ᱫᱚ ᱱᱤᱱᱟᱹᱜ ᱜᱮ᱾ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱢᱟ ᱡᱚᱦᱟᱨ᱾ ᱡᱚᱦᱟᱨ᱾ ᱡᱟᱹᱯᱩᱫ ᱫᱤᱱ ᱨᱮ ᱥᱟᱶᱟᱨ ᱡᱚᱛᱚᱱ ᱡᱚᱜᱟᱣ ᱵᱟᱵᱚᱫ ᱰᱟᱠᱛᱟᱨ ᱜᱳᱨᱟᱝᱜᱚ ᱢᱟᱱᱰᱤ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱩᱛᱞᱟᱞ ᱥᱚᱨᱮᱱ᱾ ᱱᱚᱣᱟ ᱠᱩᱯᱩᱞᱤ ᱨᱚᱯᱚᱲ ᱨᱮᱭᱟᱜ ᱜᱮ ᱫᱚᱥᱟᱨ ᱦᱟᱹᱴᱤᱧ ᱫᱚ ᱩᱪᱷᱟᱹᱱᱚᱜᱼᱟ ᱜᱟᱯᱟᱱᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ᱾ ᱟᱨ ᱟᱸᱡᱚᱢᱚᱜᱼᱟ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱮᱨᱮᱧ, ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱠᱟᱨᱛᱤᱠ ᱢᱩᱨᱢᱩ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱫᱚ ᱵᱟᱹᱵᱩ ᱡᱩᱭ ᱢᱮ, ᱦᱚᱲ ᱞᱮᱵᱮᱫ ᱵᱚᱰᱮ ᱫᱟᱫᱚ ᱱᱟᱞᱩᱢ ᱧᱩᱭᱟ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱫᱚ ᱵᱟᱹᱵᱩ ᱧᱩᱭ ᱢᱮ, ᱦᱚᱲ ᱞᱮᱵᱮᱫ ᱵᱚᱰᱮ ᱫᱟᱫᱚ ᱱᱟᱞᱩᱢ ᱧᱩᱭᱟ᱾ ᱡᱚᱡᱚ ᱥᱟᱠᱟᱢ ᱡᱟᱹᱱᱩᱢ ᱥᱟᱠᱟᱢ ᱡᱷᱩᱱᱩᱠ ᱡᱷᱩᱯᱩᱨ ᱧᱮᱞᱚᱜ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱᱟ᱾ ᱵᱟᱹᱵᱩᱭ ᱫᱩᱭ ᱢᱚᱱᱚ ᱠᱟᱱ, ᱭᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱜ ᱫᱚ ᱵᱟᱹᱵᱩ ᱧᱩᱭ ᱢᱮ, ᱦᱚᱲ ᱞᱮᱵᱮᱫ ᱵᱚᱰᱮ ᱫᱟᱜ ᱫᱚ ᱟᱞᱚᱢ ᱧᱩᱭᱟ, ᱭᱟ ᱵᱟᱹᱵᱩᱭᱟ, ᱦᱚᱲ ᱞᱮᱵᱮᱫ ᱵᱚᱰᱮ ᱫᱟᱜ ᱫᱚ ᱟᱞᱚᱢ ᱧᱩᱭᱟ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱜ ᱫᱚ ᱵᱟᱹᱵᱩ ᱧᱩᱭ ᱢᱮ, ᱦᱚᱲ ᱞᱮᱵᱮᱫ ᱵᱚᱰᱮ ᱫᱟᱜ ᱫᱚ ᱟᱞᱚᱢ ᱧᱩᱭᱟ, ᱭᱟ ᱵᱟᱹᱵᱩᱭᱟ, ᱦᱚᱲ ᱞᱮᱵᱮᱫ ᱵᱚᱰᱮ ᱫᱟᱜ ᱫᱚ ᱟᱞᱚᱢ ᱧᱩᱭᱟ᱾ ᱡᱚᱡᱚ ᱥᱟᱠᱟᱢ, ᱡᱟᱹᱱᱩᱢ ᱥᱟᱠᱟᱢ, ᱡᱷᱩᱱᱩᱠ ᱡᱷᱩᱯᱩᱨᱩ ᱧᱮᱞᱚᱜ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ, ᱭᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱨᱛᱤᱠ ᱢᱩᱨᱢᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾